ᱤᱭᱟᱹ ᱪᱟᱹᱞᱩ ᱟᱠᱟᱱᱟ, ᱥᱮᱸᱜᱮᱞ ᱚᱵᱷᱤᱡᱟᱱ ᱵᱷᱟᱨᱥᱮᱥ ᱢᱟᱹᱡᱷᱤ ᱯᱟᱨᱜᱟᱱᱟ ᱠᱚ ᱱᱚᱰᱮ ᱫᱩᱲᱩᱵ ᱛᱟᱦᱮᱸ ᱠᱟᱱᱟ᱾ ᱛᱚ Sengel Brothers, not the Media Brothers. ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱱᱤᱭᱩᱡᱽ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱧᱮᱞᱟ ᱛᱮᱦᱮᱧᱟᱜ ᱠᱷᱚᱵᱚᱨ᱾ ᱥᱩᱨ ᱫᱤᱱ ᱨᱮ ᱡᱟᱦᱟᱸ ᱪᱤᱛᱟᱹᱨ ᱟᱯᱮ ᱠᱚᱞᱮ ᱧᱮᱞ ᱦᱚᱪᱚᱭᱮᱫ ᱯᱮ ᱛᱟᱦᱮᱱ, ᱡᱟᱦᱟᱸ ᱥᱳᱥᱟᱞ ᱢᱤᱰᱤᱭᱟ ᱯᱞᱟᱴᱯᱷᱚᱨᱢ ᱨᱮ ᱢᱤᱫᱴᱟᱝ ᱪᱤᱛᱟᱹᱨ ᱜᱩᱨᱞᱟᱹᱜ ᱠᱟᱱ ᱛᱟᱦᱮᱱ, ᱡᱟᱦᱟᱸ ᱫᱚ ᱢᱤᱫᱴᱟᱝ ᱱᱮᱭᱟᱣ ᱛᱟᱯᱟᱢ ᱨᱮᱱᱟᱜ ᱪᱤᱛᱟᱹᱨ ᱢᱤᱫᱴᱟᱝ ᱜᱩᱨᱞᱟᱹᱜ ᱠᱟᱱ ᱛᱟᱦᱮᱱ, ᱥᱤᱫᱷᱟᱹ ᱥᱮᱸᱜᱮᱞ ᱚᱵᱷᱤᱡᱟᱱ ᱨᱮᱱ ᱠᱟᱨᱡᱚᱠᱚᱨᱛᱟ ᱠᱚ ᱞᱟᱜᱟ ᱟᱠᱟᱫ ᱠᱚ ᱛᱟᱦᱮᱱ, ᱡᱟᱦᱟᱸ ᱢᱤᱫᱩᱱ ᱨᱮ ᱥᱤᱫᱷᱟᱹ ᱵᱚᱱ ᱧᱮᱞᱮᱫ ᱠᱚ ᱛᱟᱦᱮᱱ᱾ ᱵᱷᱤᱡᱩᱣᱟᱞ ᱛᱟᱞᱟᱛᱮ ᱟᱯᱮ ᱥᱟᱱᱟᱢ ᱫᱤᱥᱚᱢ ᱦᱚᱲ ᱯᱮ ᱧᱮᱞᱮᱫ ᱛᱟᱦᱮᱱ, ᱡᱟᱦᱟᱸ ᱨᱮ ᱥᱮᱸᱜᱮᱞ ᱚᱵᱷᱤᱡᱟᱱ ᱛᱮᱦᱮᱧ ᱢᱟᱹᱡᱷᱤ ᱵᱚᱫᱚᱞ ᱨᱮᱱᱟᱜ ᱪᱤᱛᱟᱹᱨ ᱪᱮ ᱟᱭᱢᱟ ᱡᱟᱭᱜᱟ ᱨᱮ ᱛᱮᱦᱮᱧ ᱚᱞ ᱵᱤᱞ ᱨᱮᱱᱟᱜ ᱪᱤᱛᱟᱹᱨ ᱧᱮᱞᱚᱜᱚᱜ ᱠᱟᱱᱟ᱾ ᱟᱭᱢᱟ ᱛᱮᱦᱮᱧ ᱫᱷᱤᱨᱤ ᱠᱷᱚᱱ ᱮᱦᱚᱵ ᱠᱟᱛᱮ ᱟᱭᱢᱟ ᱟᱹᱛᱩ ᱫᱤᱥᱚᱢ ᱡᱟᱦᱟᱸ ᱠᱚᱨᱮ ᱜᱮ ᱜᱮᱯᱥ ᱛᱟᱦᱮᱱ ᱠᱟᱱᱟ ᱪᱮ ᱡᱟᱦᱟᱸ ᱠᱚᱨᱮ ᱱᱚᱝᱠᱟᱱᱟᱜ ᱯᱷᱟᱸᱠᱟ ᱡᱟᱭᱜᱟ ᱛᱟᱦᱮᱱ ᱠᱟᱱᱟ, ᱠᱟᱸᱛ ᱠᱚᱨᱮ ᱦᱚᱸ ᱱᱤᱛᱚᱜ ᱚᱞ ᱵᱚᱱ ᱧᱮᱞᱮᱫ ᱥᱮ ᱜᱩᱸᱡᱤ ᱠᱚᱨᱮ ᱦᱚᱸ ᱪᱤᱛᱟᱹᱨ ᱱᱚᱝᱠᱟᱱᱟᱜ ᱦᱤᱡᱩᱜᱚᱜ ᱠᱟᱱᱟ᱾ ᱛᱮᱦᱮᱧ ᱢᱟᱹᱡᱷᱤ ᱠᱚ ᱵᱚᱫᱚᱞ ᱨᱮᱱᱟᱜ ᱞᱟᱹᱠᱛᱤ ᱯᱟᱲᱟᱣ ᱮᱱᱟ ᱪᱮᱫ ᱞᱮᱠᱟᱨᱮ? ᱪᱮᱫᱟᱜ ᱱᱚᱝᱠᱟᱱᱟᱜ ᱪᱤᱛᱟᱹᱨ ᱥᱟᱢᱱᱟ ᱛᱮ ᱦᱮᱡ ᱮᱱᱟ? ᱛᱮᱦᱮᱧ ᱟᱹᱫᱤᱢ ᱠᱚ ᱛᱟᱞᱟᱨᱮ ᱪᱮᱫᱟᱜ ᱞᱮᱛᱟᱲ ᱱᱚᱝᱠᱟᱱᱟᱜ ᱟᱹᱫᱤᱵᱟᱹᱥᱤ ᱯᱚᱨᱚᱢᱯᱚᱨᱟ ᱥᱚᱝᱥᱠᱨᱤᱛᱤ ᱟᱹᱰᱤ ᱥᱮᱫᱟᱭ ᱠᱷᱚᱱ ᱱᱚᱝᱠᱟ ᱡᱤᱣᱤᱫ ᱢᱮᱱᱟᱜ ᱨᱮᱦᱚᱸ ᱱᱤᱛ ᱫᱷᱟᱹᱵᱤᱡ ᱱᱚᱝᱠᱟ ᱪᱤᱛᱟᱹᱨ ᱵᱟᱝ ᱦᱮᱡ ᱟᱠᱟᱱ ᱨᱮᱦᱚᱸ, ᱛᱮᱦᱮᱧ ᱦᱟᱺᱰᱤ ᱵᱚᱫᱚᱞ ᱨᱮᱱᱟᱜ ᱠᱟᱛᱷᱟ ᱦᱤᱡᱩᱜ ᱠᱟᱱ ᱛᱟᱦᱮᱸᱫ, ᱥᱤᱫᱷᱟᱹ ᱵᱚᱱ ᱧᱮᱞᱮᱫ ᱛᱟᱦᱮᱸᱫ ᱡᱟᱦᱟᱸᱭ ᱥᱮᱸᱜᱮᱞ ᱚᱵᱷᱤᱡᱟᱱ ᱠᱟᱨᱡᱚᱠᱚᱨᱛᱟ ᱠᱚ ᱚᱸᱰᱮ ᱵᱚᱱ ᱧᱮᱞ ᱥᱮᱴᱮᱨ ᱠᱚ ᱛᱟᱦᱮᱸ ᱠᱟᱱᱟ ᱟᱨ ᱱᱮᱭᱟᱣ ᱛᱟᱯᱟᱢ ᱛᱟᱞᱟ ᱨᱮᱵᱚᱱ ᱧᱮᱞᱮᱫ ᱠᱚ ᱛᱟᱦᱮᱸᱫ᱾ ᱛᱮᱦᱮᱧ ᱟᱹᱰᱤ ᱜᱟᱱ ᱦᱚᱲ ᱚᱸᱰᱮ ᱥᱮᱴᱮᱨ ᱠᱚ ᱛᱟᱦᱮᱸ ᱠᱟᱱᱟ, ᱟᱹᱰᱤ ᱜᱟᱱ ᱦᱚᱲ ᱚᱸᱰᱮ ᱡᱩᱢᱤᱫ ᱡᱟᱣᱨᱟ ᱠᱟᱛᱮ ᱛᱮᱦᱮᱧ ᱜᱟᱞᱚᱪ ᱛᱟᱞᱟ ᱠᱷᱚᱱ ᱛᱮᱦᱮᱧ ᱡᱮᱛᱮ ᱵᱮᱲᱮ ᱠᱟᱛᱷᱟ ᱨᱟᱠᱟᱵ ᱮᱱᱟ ᱱᱚᱣᱟ ᱠᱚ ᱤᱫᱤ ᱠᱟᱛᱮ ᱵᱤᱥᱚᱭ ᱨᱮ, ᱩᱱ ᱥᱚᱢᱚᱭ ᱜᱮ ᱥᱤᱫᱷᱟᱹ ᱪᱤᱛᱟᱹᱨ ᱵᱚᱱ ᱧᱮᱞ ᱫᱟᱲᱮᱭᱟᱜ ᱠᱟᱱ ᱛᱟᱦᱮᱸᱫ, ᱴᱷᱮᱞᱟᱣ ᱴᱷᱮᱯᱞᱟᱣ ᱪᱮ ᱛᱮᱦᱮᱧ ᱚᱸᱰᱮ ᱛᱟᱯᱟᱢ ᱨᱮᱱᱟᱜ ᱪᱤᱛᱟᱹᱨ ᱥᱤᱫᱷᱟᱹ ᱵᱚᱱ ᱧᱮᱞᱮᱫ ᱛᱟᱦᱮᱸᱫ, ᱡᱟᱦᱟᱸ ᱠᱚ ᱤᱫᱤ ᱠᱟᱛᱮ ᱟᱹᱰᱤ ᱫᱩᱠ ᱨᱮᱱᱟᱜ ᱢᱩᱦᱤᱢ ᱦᱚᱸ ᱠᱟᱱᱟ᱾ ᱢᱮᱱᱠᱷᱟᱱ ᱪᱮᱫᱟᱜ ᱱᱚᱝᱠᱟᱱᱟᱜ ᱵᱤᱥᱨᱤᱝᱠᱷᱚᱞᱟ ᱯᱚᱨᱤᱥᱛᱷᱤᱛᱤ ᱥᱨᱤᱥᱴᱤ ᱵᱮᱱᱟᱣᱮᱫᱼᱟᱭ ᱟᱨ ᱥᱮ ᱱᱚᱝᱠᱟᱱᱟᱜ ᱵᱮᱱᱟᱜ ᱠᱟᱱᱟ ᱪᱮᱫ ᱞᱮᱠᱟᱨᱮ, ᱱᱚᱣᱟ ᱠᱚ ᱟᱹᱰᱤ ᱠᱩᱠᱞᱤ ᱨᱮᱱᱟᱜ ᱦᱚᱸ ᱡᱟᱱᱟᱢᱚᱜ ᱠᱟᱱᱟ᱾ ᱥᱤᱫᱷᱟᱹ ᱱᱚᱰᱮ ᱵᱚᱱ ᱧᱮᱞ ᱫᱟᱲᱮᱭᱟᱜ ᱠᱟᱱ ᱛᱟᱦᱮᱸᱫ ᱱᱚᱣᱟ ᱱᱤᱭᱩᱡᱽ ᱠᱚᱵᱷᱚᱨ ᱞᱟᱹᱜᱤᱫ ᱛᱮ ᱟᱵᱚᱨᱮᱱ ᱨᱤᱯᱳᱨᱴᱟᱨ, ᱳᱰᱤᱥᱟ ᱨᱮᱱ ᱡᱟᱦᱟᱸ ᱛᱤᱱᱟᱹᱜ ᱜᱮ ᱨᱤᱯᱳᱨᱴᱟᱨ ᱢᱮᱱᱟᱜ ᱠᱚᱣᱟ ᱵᱷᱚᱸᱡᱽ ᱫᱤᱥᱚᱢ ᱨᱮ, ᱢᱮᱱᱫᱚ ᱵᱤᱨ ᱵᱟᱦᱟ ᱞᱟᱭᱤᱵᱷ ᱦᱚ ᱥᱟᱱᱛᱟᱲᱤ ᱠᱟᱛᱷᱟ ᱚᱸᱰᱮ ᱠᱚ ᱥᱮᱴᱮᱨ ᱞᱮᱱ ᱛᱟᱦᱮᱸᱫ᱾ ᱱᱚᱣᱟ ᱵᱷᱤᱡᱩᱣᱟᱞ ᱛᱟᱞᱟᱛᱮ ᱥᱟᱱᱟᱢ ᱫᱤᱥᱚᱢ ᱦᱚᱲ ᱠᱚ ᱟᱯᱮ ᱴᱷᱮᱱ ᱠᱟᱛᱷᱟ ᱠᱚ ᱥᱮᱴᱮᱨ ᱟᱠᱟᱫ ᱥᱤᱫᱷᱟᱹ ᱵᱚᱱ ᱧᱮᱞᱮᱫ ᱛᱟᱦᱮᱸᱫ᱾ ᱛᱮ ᱱᱩᱠᱩ ᱪᱮᱛᱟᱱ ᱨᱮ ᱢᱤᱫᱴᱟᱝ ᱮᱠᱥᱚᱱ ᱤᱫᱤ ᱠᱟᱱᱟ, ᱥᱤᱫᱷᱟᱹ ᱟᱯᱮ ᱠᱚ ᱥᱠᱨᱤᱱ ᱨᱮᱞᱤᱧ ᱧᱮᱧᱟᱢ ᱦᱚᱪᱚᱭᱮᱫ ᱯᱮᱭᱟ᱾ ᱡᱟᱦᱟᱸ ᱪᱤᱛᱟᱹᱨ ᱯᱮ ᱧᱮᱞᱮᱫᱼᱟ, ᱱᱚᱣᱟ ᱫᱚ ᱦᱩᱭᱩᱜ ᱠᱟᱱᱟ ᱥᱮᱸᱜᱮᱞ ᱚᱵᱷᱤᱡᱟᱱ ᱨᱮᱱᱟᱜ ᱢᱮᱢᱳᱨᱮᱱᱰᱟᱢ, ᱡᱟᱦᱟᱸ ᱢᱮᱢᱳᱨᱮᱱᱰᱟᱢ ᱛᱟᱞᱟᱛᱮ ᱛᱮᱦᱮᱧ FIR ᱠᱚ ᱫᱚᱨᱡᱽ ᱟᱠᱟᱫᱼᱟ ᱥᱚᱥᱚ ᱨᱮ, ᱢᱮᱱᱫᱚ ᱠᱮᱣᱚᱱᱡᱷᱚᱨ ᱛᱷᱟᱱᱟ ᱨᱮ ᱱᱚᱣᱟ ᱢᱤᱫᱴᱟᱝ FIR ᱠᱚ ᱫᱚᱨᱡᱽ ᱟᱠᱟᱫᱼᱟ᱾ ᱪᱮᱫᱟᱜ ᱱᱚᱣᱟ ᱠᱷᱟᱹᱛᱤᱨ ᱥᱤᱫᱷᱟᱹ ᱵᱚᱱ ᱧᱮᱞᱮᱫ ᱛᱟᱦᱮᱸᱫ, ᱡᱟᱦᱟᱸ ᱚᱸᱰᱮ ᱥᱮᱸᱜᱮᱞ ᱚᱵᱷᱤᱡᱟᱱ ᱨᱮᱱ ᱡᱟᱦᱟᱸ ᱠᱟᱨᱡᱚᱠᱚᱨᱛᱟ ᱠᱚᱠᱚ ᱛᱟᱦᱮᱸ ᱠᱟᱱᱟ ᱟᱨ ᱡᱟᱦᱟᱸᱭ ᱡᱳᱱᱟᱞ ᱦᱮᱰ, ᱡᱟᱦᱟᱸᱭ ᱯᱟᱨᱜᱟᱱᱟ ᱠᱚᱠᱚ ᱛᱟᱦᱮᱸ ᱠᱟᱱᱟ, ᱱᱩᱠᱩ ᱠᱚ ᱥᱤᱫᱷᱟᱹ ᱱᱚᱰᱮᱱᱟᱜ ᱢᱤᱫ ᱵᱟᱨ ᱵᱷᱤᱡᱩᱣᱟᱞ ᱵᱚᱱ ᱧᱮᱞ ᱫᱟᱲᱮᱭᱟᱠᱚ ᱠᱟᱱᱟ, ᱡᱟᱦᱟᱸ ᱨᱮ ᱟᱠᱚ ᱥᱤᱫᱷᱟᱹ ᱫᱩᱣᱟᱨᱚᱥᱛᱷᱚ ᱞᱮᱱ ᱛᱟᱦᱮᱱ ᱠᱚ ᱛᱷᱟᱱᱟ ᱛᱮ, ᱟᱨ ᱛᱷᱟᱱᱟ ᱨᱮ ᱚᱠᱟ ᱞᱮᱠᱟᱱ ᱮᱛᱚᱞᱟ ᱠᱚ ᱮᱢ ᱟᱠᱟᱫ, ᱱᱚᱣᱟ ᱠᱚᱨᱮᱱᱟᱜ ᱥᱠᱨᱤᱱ ᱨᱮ ᱥᱤᱫᱷᱟᱹ ᱞᱤᱧ ᱧᱮᱞ ᱦᱚᱪᱚᱭᱮᱫ ᱯᱮ ᱛᱟᱦᱮᱸᱫ᱾ ᱱᱚᱣᱟ ᱫᱚ ᱥᱠᱨᱤᱱ ᱨᱮᱱᱟᱜ ᱠᱚᱯᱤ ᱠᱟᱱᱟ, ᱡᱟᱦᱟᱸ ᱫᱚ ᱟᱠᱚ ᱢᱮᱢᱳᱨᱮᱱᱰᱟᱢ ᱛᱟᱞᱟᱛᱮ ᱛᱮᱦᱮᱧ FIR ᱠᱚ ᱫᱚᱨᱡᱽ ᱟᱠᱟᱫ ᱥᱤᱫᱷᱟᱹ ᱵᱚᱱ ᱧᱮᱞ ᱫᱟᱲᱮᱭᱟᱜ ᱠᱟᱱᱟ᱾ ᱱᱚᱰᱮ ᱠᱟᱛᱷᱟ ᱥᱤᱫᱷᱟᱹ ᱚᱞ ᱟᱠᱟᱱ ᱛᱟᱦᱮᱸᱫ, ᱡᱟᱦᱟᱸ ᱦᱚ ᱥᱟᱱᱛᱟᱲᱤ ᱱᱤᱭᱩᱡᱽ ᱦᱩᱭᱩᱜ ᱟᱨ ᱛᱮᱦᱮᱧ ᱵᱤᱨ ᱵᱟᱦᱟ ᱱᱤᱭᱩᱡᱽ ᱛᱤᱱᱟᱹᱜ ᱜᱮ ᱛᱮᱦᱮᱧ ᱥᱟᱱᱛᱟᱲ ᱨᱤᱯᱳᱨᱴᱟᱨ ᱠᱚ ᱛᱮᱦᱮᱧ ᱢᱮᱱᱟᱜ ᱠᱚ ᱛᱟᱦᱮᱸᱱ, ᱱᱩᱠᱩ ᱪᱮᱛᱟᱱ ᱨᱮ ᱱᱩᱠᱩ ᱢᱤᱫᱴᱟᱝ ᱤᱞᱤᱜᱟᱞ ᱯᱨᱚᱥᱮᱥ, ᱢᱮᱱᱫᱚ ᱱᱩᱠᱩ ᱵᱮᱢᱚᱛᱞᱚᱵ ᱢᱤᱫᱴᱟᱝ ᱟᱱᱴᱤ ᱥᱳᱥᱟᱞ ᱞᱮᱠᱟᱱ ᱡᱤᱱᱤᱥ ᱠᱚ ᱵᱷᱟᱭᱨᱟᱞ ᱞᱮᱜᱼᱟ, ᱱᱚᱝᱠᱟᱱᱟᱜ ᱠᱟᱛᱷᱟ ᱥᱤᱫᱷᱟᱹ ᱠᱚ ᱢᱮᱱᱮᱫ ᱛᱟᱦᱮᱸᱫ᱾ ᱡᱟᱦᱟᱸ ᱠᱟᱛᱷᱟ ᱵᱚᱱ ᱟᱸᱡᱚᱢᱮᱫ ᱛᱟᱦᱮᱸᱫ ᱟᱨ ᱥᱤᱫᱷᱟᱹ ᱵᱚᱱ ᱧᱮᱞ ᱫᱟᱲᱮᱭᱟᱜᱼᱟ, ᱡᱟᱦᱟᱸᱭ ᱨᱤᱯᱳᱨᱴᱟᱨ ᱠᱚ ᱠᱟᱛᱷᱟ ᱠᱚ ᱠᱚᱵᱷᱚᱨᱮᱫ ᱛᱟᱦᱮᱸᱫ, ᱱᱩᱠᱩ ᱪᱮᱛᱟᱱ ᱨᱮ ᱥᱮᱸᱜᱮᱞ ᱚᱵᱷᱤᱡᱟᱱ ᱢᱤᱫᱴᱟᱝ FIR ᱮ ᱫᱟᱭᱮᱨ ᱟᱠᱟᱫᱼᱟ᱾ ᱥᱤᱫᱷᱟᱹ ᱡᱟᱦᱟᱸ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱥᱚᱥᱚ ᱛᱷᱟᱱᱟ ᱚᱱᱛᱚᱨᱜᱚᱛᱚ ᱨᱮ ᱢᱮᱱᱟᱜ ᱟᱠᱟᱫᱼᱟ, ᱡᱟᱦᱟᱸ ᱠᱮᱣᱚᱱᱡᱷᱚᱨ ᱦᱚᱱᱚᱛ ᱨᱮᱱᱟᱜ ᱯᱟᱲᱟᱜ ᱠᱟᱱᱟ᱾ ᱡᱟᱦᱟᱸ ᱪᱤᱛᱟᱹᱨ ᱟᱯᱮ ᱠᱚᱞᱮ ᱧᱮᱞ ᱦᱚᱪᱚᱭᱮᱫ ᱯᱮ ᱛᱟᱦᱮᱸᱫ, ᱱᱚᱣᱟ ᱪᱤᱛᱟᱹᱨ ᱫᱚ ᱦᱩᱭᱩᱜ ᱠᱟᱱᱟ ᱠᱮᱣᱚᱱᱡᱷᱚᱨ ᱦᱚᱱᱚᱛ ᱟᱱᱚᱱᱫᱚᱯᱩᱨ ᱵᱚᱱᱚᱛ ᱨᱮᱱᱟᱝ ᱯᱩᱨᱱᱟᱯᱟᱱᱤ ᱟᱹᱛᱩ ᱨᱮᱱᱟᱝ ᱪᱤᱛᱟᱹᱨ ᱠᱟᱱᱟ᱾ ᱫᱮᱞᱟ ᱱᱚᱣᱟ ᱠᱚ ᱤᱫᱤ ᱠᱟᱛᱮ ᱢᱤᱫ ᱵᱟᱨ ᱪᱤᱛᱟᱹᱨ ᱵᱚᱱ ᱧᱮᱞᱟ, ᱤᱱᱟᱹ ᱛᱟᱭᱚᱢ ᱛᱮᱦᱮᱧ ᱵᱟᱹᱲᱛᱤ ᱵᱚᱱ ᱜᱟᱯᱟᱞ ᱢᱟᱨᱟᱣᱟ᱾ ᱡᱟᱦᱟᱸᱭ ᱜᱚᱢᱠᱮ ᱛᱤᱠᱤᱱᱟᱜ ᱧᱩᱛᱩᱢ ᱨᱮ FIR ᱢᱮᱱᱟᱜᱼᱟ, ᱢᱮᱱᱫᱚ ᱥᱩᱵᱨᱚᱛ ᱠᱩᱢᱟᱨ ᱢᱩᱨᱢᱩ ᱜᱚᱢᱠᱮ ᱛᱤᱠᱤᱱᱟᱜ ᱥᱤᱫᱷᱟᱹ ᱢᱤᱫ ᱵᱟᱨ ᱠᱟᱛᱷᱟ ᱵᱚᱱ ᱦᱟᱛᱟᱣᱟ᱾ ᱟᱨ ᱱᱤᱛᱚᱜ ᱯᱷᱳᱱ ᱞᱟᱭᱤᱱ ᱨᱮ ᱡᱚᱯᱲᱟᱣ ᱢᱮᱱᱟᱭᱟ ᱵᱤᱨ ᱵᱟᱦᱟ ᱞᱟᱭᱤᱵᱷ ᱨᱤᱱᱤᱡ ᱚᱱᱚᱨ, ᱢᱮᱱᱫᱚ ᱨᱤᱯᱳᱨᱴᱟᱨ ᱜᱚᱢᱠᱮ ᱥᱩᱵᱨᱚᱛ ᱠᱩᱢᱟᱨ ᱢᱩᱨᱢᱩ ᱜᱚᱢᱠᱮ ᱛᱤᱠᱤᱱ᱾ ᱥᱤᱫᱷᱟᱹ ᱩᱱᱠᱤᱱ ᱥᱟᱞᱟᱜ ᱡᱚᱯᱲᱟᱣ ᱢᱮᱱᱟᱜ ᱵᱚᱱᱟ᱾ ᱟᱨ ᱜᱚᱢᱠᱮ ᱡᱚᱦᱟᱨ ᱜᱮ᱾ ᱦᱚᱸ, ᱡᱚᱦᱟᱨ᱾ ᱜᱚᱢᱠᱮ, ᱟᱹᱵᱤᱱᱟᱜ ᱡᱟᱦᱟᱸ ᱥᱳᱥᱟᱞ ᱢᱤᱰᱤᱭᱟ ᱨᱮ ᱪᱮ ᱛᱮᱦᱮᱧ ᱤᱭᱩᱴᱩᱵᱽ ᱪᱮᱱᱮᱞ ᱨᱮ ᱡᱟᱦᱟᱸ ᱛᱤᱱᱟᱹᱜ ᱜᱮ ᱛᱮᱦᱮᱧ ᱥᱳᱥᱟᱞ ᱢᱤᱰᱤᱭᱟ ᱨᱮ ᱯᱷᱮᱞᱟᱜ ᱠᱟᱱ ᱠᱷᱚᱵᱚᱨ, ᱛᱮᱦᱮᱧ ᱵᱚᱱ ᱧᱮᱞᱮᱫ ᱛᱟᱦᱮᱸᱫ, ᱡᱟᱦᱟᱸ ᱱᱤᱭᱩᱡᱽ ᱵᱤᱱ ᱠᱚᱵᱷᱚᱨ ᱞᱮᱫ ᱛᱟᱦᱮᱸᱫ, ᱢᱮᱱᱫᱚ ᱠᱮᱣᱚᱱᱡᱷᱚᱨ ᱰᱤᱥᱴᱨᱤᱠᱴ ᱨᱮᱱᱟᱜ ᱡᱟᱦᱟᱸ ᱛᱤᱱᱟᱹᱜ ᱥᱮᱸᱜᱮᱞ ᱚᱵᱷᱤᱡᱟᱱ ᱟᱨ ᱢᱟᱹᱡᱷᱤ ᱯᱟᱨᱜᱟᱱᱟ ᱢᱟᱦᱟᱞ ᱛᱟᱞᱟᱨᱮ ᱡᱟᱦᱟᱸ ᱮᱯᱮᱨᱦᱮᱸᱰᱮᱡ ᱪᱮ ᱱᱮᱭᱟᱣ ᱥᱤᱨᱡᱟᱹᱣ ᱞᱮᱱᱟ, ᱚᱸᱰᱮ ᱥᱤᱫᱷᱟᱹ ᱵᱚᱱ ᱧᱮᱞᱮᱫ ᱛᱟᱦᱮᱸᱫ ᱟᱹᱵᱤᱱᱟᱜ ᱧᱩᱛᱩᱢ ᱛᱮ ᱢᱤᱫ FIR copy ᱥᱤᱫᱷᱟᱹ ᱢᱮᱱᱟᱜ ᱟᱠᱟᱫᱟ᱾ ᱜᱚᱢᱠᱮ, ᱱᱚᱣᱟ ᱨᱮᱱᱟᱜ ᱛᱤᱱᱟᱹᱜ ᱥᱟᱹᱨᱤ ᱛᱤᱱᱟᱹᱜ ᱠᱷᱟᱹᱞᱤ, ᱠᱷᱟᱴᱚ ᱢᱟᱪᱷᱟ ᱛᱮᱵᱤᱱ ᱞᱟᱹᱭᱟ? ᱦᱳᱭ, ᱥᱟᱹᱨᱤ ᱠᱟᱛᱷᱟ᱾ ᱱᱚᱣᱟ ᱢᱟ ᱱᱟᱦᱟᱜ ᱤᱧ ᱧᱩᱛᱩᱢ ᱨᱮ ᱢᱤᱫᱴᱤᱡ FIR ᱢᱟ ᱱᱟᱦᱟᱜ ᱵᱟᱝ ᱠᱚ ᱮᱢ ᱟᱠᱟᱫ, ᱱᱚᱣᱟ ᱫᱚ ᱢᱮᱢᱳᱨᱮᱱᱰᱟᱢ ᱠᱟᱱᱟ ᱱᱟᱦᱟᱜ᱾ FIR ᱫᱚ ᱱᱟᱦᱟᱜ ᱡᱟᱦᱟᱸ ᱞᱮᱠᱟ ᱠᱚ ᱮᱢᱟ, ᱛᱤ ᱛᱮ ᱚᱞ ᱠᱟᱛᱮ ᱱᱟᱦᱟᱜ, ᱚᱱᱟ ᱫᱚᱠᱚ ᱢᱮᱛᱟᱜᱼᱟ FIR᱾ ᱱᱚᱣᱟ ᱫᱚ ᱱᱟᱦᱟᱜ ᱢᱮᱢᱳᱨᱮᱱᱰᱟᱢ, ᱟᱠᱚ ᱠᱚᱣᱟᱜ ᱞᱮᱴᱚᱨ ᱯᱮᱰ ᱨᱮ ᱱᱟᱦᱟᱜ, ᱡᱮᱦᱮᱛᱩ ᱢᱤᱫᱴᱤᱡ ᱫᱟᱹᱵᱤ ᱥᱟᱠᱟᱢ ᱠᱚ ᱮᱢᱟ, ᱥᱚᱥᱚ ᱛᱷᱟᱱᱟ ᱡᱟᱦᱟᱸᱭ ᱯᱩᱞᱤᱥ ᱯᱨᱚᱥᱟᱥᱚᱱ ᱢᱮᱱᱟᱜᱼᱟ, ᱫᱟᱹᱵᱤ ᱥᱟᱠᱟᱢ ᱠᱚ ᱮᱢ ᱟᱠᱟᱫᱼᱟ ᱡᱮ ᱱᱩᱭᱟᱜ ᱪᱮᱱᱮᱞ ᱵᱚᱱᱫᱚᱜ ᱛᱟᱭ ᱢᱟ, ᱡᱟᱦᱟᱸ ᱵᱷᱤᱰᱤᱭᱳ ᱢᱮᱱᱟᱜᱼᱟ, ᱚᱱᱟ ᱰᱤᱞᱤᱴᱚᱜ ᱛᱟᱭ ᱢᱟ, ᱠᱚᱲᱟ ᱥᱮ ᱠᱚᱲᱟ ᱩᱱᱤ ᱠᱚᱴᱷᱳᱨ ᱠᱚᱴᱷᱳᱨ ᱫᱚᱱᱰᱚ ᱧᱟᱢ ᱢᱟ᱾ ᱴᱷᱤᱠ᱾ ᱠᱟᱛᱷᱟ ᱱᱚᱣᱟ ᱱᱟᱦᱟᱜ ᱤᱧ ᱨᱚᱲ ᱞᱮᱫ ᱛᱟᱦᱮᱸᱫ ᱵᱷᱤᱰᱤᱭᱳ ᱨᱮ, ᱱᱤᱛᱚᱜ ᱡᱟᱦᱟᱸ ᱞᱮᱠᱟ ᱥᱮᱸᱜᱮᱞ ᱚᱵᱷᱤᱡᱟᱱ, ᱯᱩᱭᱞᱩ ᱠᱟᱭᱛᱮ ᱱᱚᱣᱟᱧ ᱨᱚᱲ ᱞᱮᱫ ᱛᱟᱦᱮᱸᱫ, ᱥᱮᱸᱜᱮᱞ ᱚᱵᱷᱤᱡᱟᱱ ᱫᱚ ᱢᱤᱫᱴᱤᱡ RSS ᱠᱚᱭᱤᱡ ᱢᱤᱫᱴᱤᱡ ᱪᱟᱢᱪᱟ ᱠᱟᱱᱟ᱾ ᱢᱮᱱᱫᱚ ᱛᱮᱦᱮᱧ ᱡᱟᱦᱟᱸᱭ BJP ᱨᱮ ᱡᱟᱦᱟᱸᱭ ᱢᱮᱥᱟᱜ ᱢᱮᱠᱷᱟᱱ ᱫᱚ, ᱡᱟᱦᱟᱸᱭ ᱟᱡ ᱜᱮ MLA ᱥᱮ MP ᱮᱱ ᱢᱮᱠᱷᱟᱱ ᱫᱚ, ᱩᱱᱤ ᱫᱚ ᱯᱩᱭᱞᱩ ᱫᱚ ᱱᱟᱦᱟᱜ RSS ᱟᱜ ᱡᱟᱦᱟᱸ ᱞᱮᱠᱟ ᱟᱠᱚᱣᱟᱜ ᱢᱮᱱᱟᱜ ᱛᱟᱠᱚᱣᱟ, ᱮᱡᱮᱱᱰᱟ ᱢᱮᱱᱟᱜ ᱛᱟᱠᱚᱣᱟ, ᱚᱱᱟ ᱨᱮ ᱟᱡ ᱢᱮᱥᱟ ᱦᱩᱭ ᱟᱭᱟ᱾ ᱴᱷᱤᱠ᱾ ᱡᱟᱦᱟᱸ ᱞᱮᱠᱟ ᱵᱚᱱᱚᱵᱟᱥᱤ ᱠᱚᱞᱭᱟᱬ ᱢᱮᱱᱟᱜᱼᱟ, ᱢᱮᱱᱠᱷᱟᱱ ᱱᱚᱝᱠᱟ ᱟᱭᱢᱟ ᱡᱮ ᱥᱚᱝᱜᱚᱴᱷᱚᱱ ᱢᱮᱱᱟᱜᱼᱟ, ᱱᱚᱣᱟ ᱨᱮ ᱥᱮᱞᱮᱫ ᱦᱩᱭ ᱟᱭᱟ ᱜᱚᱢᱠᱮ, ᱥᱤᱫᱷᱟᱹ᱾ ᱦᱳᱭ, ᱥᱮᱞᱮᱫ ᱯᱟᱲᱟᱣ ᱠᱚᱜᱼᱟ, ᱚᱱᱟ ᱜᱮ ᱱᱟᱦᱟᱜ ᱤᱧ ᱨᱚᱲ ᱠᱟᱜᱼᱟ᱾ ᱟᱫᱚ ᱱᱚᱣᱟ ᱫᱚ ᱥᱟᱞᱠᱷᱟᱱ ᱢᱩᱨᱢᱩ ᱫᱚ ᱠᱷᱩᱫ RSS ᱠᱟᱱᱟ᱾ ᱛᱮᱦᱮᱧ ᱱᱚᱣᱟ ᱫᱚ ᱢᱤᱫᱴᱮᱡ ᱡᱟᱦᱟᱸ ᱞᱮᱠᱟ ᱦᱤᱱᱫᱩ RSS ᱠᱚᱣᱟᱜ ᱡᱟᱦᱟᱸ 2025 ᱨᱮᱱᱟᱜ 100 ᱥᱮᱨᱢᱟ ᱦᱩᱭᱩᱜ ᱠᱟᱱ ᱛᱟᱠᱚᱣᱟ ᱟᱠᱚᱣᱟᱜ ᱥᱚᱝᱜᱚᱴᱷᱚᱱ, ᱟᱨ ᱦᱤᱱᱫᱩ ᱨᱟᱥᱴᱨᱚ ᱠᱚ ᱛᱮᱭᱟᱨᱟ᱾ ᱛᱮᱦᱮᱧ ᱚᱱᱟᱨᱮ ᱜᱚᱲᱚ ᱥᱚᱯᱚᱦᱚᱫ ᱮᱢᱚᱜ ᱠᱟᱱᱟ ᱱᱟᱦᱟᱜ ᱥᱟᱞᱠᱷᱟᱱ ᱢᱩᱨᱢᱩ, ᱜᱚᱲᱚ ᱥᱚᱯᱚᱦᱚᱫ ᱮᱢᱟᱣ ᱠᱟᱱᱟ᱾ ᱚᱱᱟ ᱠᱚ ᱥᱟᱶᱛᱮ ᱱᱤᱛᱚᱜ ᱟᱡᱟᱜ ᱢᱚᱱᱢᱩᱠᱷᱤ ᱡᱟᱦᱟᱸᱭ ᱠᱟᱹᱢᱤᱭᱮᱫ ᱛᱮᱦᱮᱧ, ᱡᱷᱟᱨ ᱫᱟᱜ ᱛᱟᱯᱟᱱ ᱫᱟᱜ ᱵᱚᱫᱚᱞ ᱛᱮ ᱛᱮᱦᱮᱧ ᱫᱟᱨᱮ ᱫᱟᱜ ᱵᱚᱱ ᱪᱚᱰᱚᱨᱟ᱾ ᱛᱮᱦᱮᱧ ᱡᱟᱦᱟᱸᱭ ᱢᱟᱹᱡᱷᱤ ᱵᱟᱵᱟ ᱢᱮᱱᱟᱭᱟ, ᱛᱮᱦᱮᱧ ᱩᱱᱤ ᱢᱟᱹᱡᱷᱤ ᱵᱟᱵᱟ ᱫᱚ ᱵᱟᱝᱟ, ᱫᱚᱥᱨᱟ ᱢᱟᱹᱡᱷᱤ ᱵᱟᱵᱟ ᱵᱚᱫᱚᱞ ᱠᱚᱣᱟ, ᱢᱟᱹᱡᱷᱤ ᱵᱚᱱ ᱵᱚᱫᱚᱞ ᱠᱚᱣᱟ, ᱟᱹᱛᱩ ᱵᱚᱱ ᱵᱟᱧᱪᱟᱣᱟ᱾ ᱛᱮᱦᱮᱧ ᱢᱟᱹᱡᱷᱤ ᱵᱚᱱ ᱵᱚᱫᱚᱞ ᱠᱚᱣᱟ, ᱟᱹᱛᱩ ᱵᱚᱱ ᱵᱟᱧᱪᱟᱣᱟ᱾ ᱛᱮᱦᱮᱧ ᱤᱧ ᱥᱩᱢᱩᱝ ᱫᱚ ᱱᱟᱜ ᱵᱟᱹᱧ ᱵᱤᱨᱳᱫᱷᱤᱭᱟ, ᱱᱚᱣᱟ ᱫᱤᱥᱚᱢ ᱨᱮᱱ 99% ᱦᱚᱲ ᱢᱮᱱᱟᱜ ᱠᱚᱣᱟ, ᱛᱮᱦᱮᱧ ᱠᱚ ᱵᱤᱨᱳᱫᱷᱤᱭᱟ᱾ ᱱᱚᱣᱟ ᱪᱮᱫ ᱠᱟᱛᱷᱟ ᱠᱟᱱᱟ? ᱛᱮᱦᱮᱧ ᱡᱩᱫᱤ ᱢᱟᱹᱡᱷᱤ ᱵᱟᱵᱟ ᱢᱤᱫᱴᱤᱡ ᱵᱚᱱ ᱵᱚᱫᱚᱞᱮᱭᱟ, ᱦᱟᱯᱮᱱ ᱫᱤᱱ ᱨᱮ ᱟᱭᱳ ᱵᱟᱵᱟ ᱦᱚᱸᱠᱤᱱ ᱦᱟᱲᱟᱢ ᱵᱩᱰᱷᱤᱭᱮᱱᱟ, ᱩᱱᱠᱤᱱ ᱦᱚᱸᱵᱚᱱ ᱵᱚᱫᱚᱞ ᱠᱤᱱᱟ᱾ ᱰᱟᱺᱜᱩᱣᱟᱹ ᱧᱚᱜ ᱠᱚᱲᱟ ᱟᱨ ᱰᱟᱺᱜᱩᱣᱟᱹ ᱧᱚᱜ ᱠᱩᱲᱤ ᱜᱤᱫᱽᱨᱟᱹ ᱱᱚᱝᱠᱟ ᱵᱚᱱ ᱟᱭᱳ ᱵᱟᱵᱟ ᱠᱤᱱᱟ᱾ ᱛᱮᱦᱮᱧ ᱱᱚᱣᱟ ᱡᱩᱫᱤ ᱵᱚᱫᱚᱞᱚᱜᱼᱟ, ᱢᱮᱱᱠᱷᱟᱱ ᱛᱮᱦᱮᱧ ᱟᱨᱚ ᱚᱱᱟ ᱠᱚ ᱥᱟᱶᱛᱮ ᱟᱹᱰᱤᱜᱟᱱ ᱱᱚᱝᱠᱟᱱᱟᱜ ᱵᱚᱫᱚᱞ ᱜᱮ, ᱦᱟᱛᱚᱢ ᱠᱩᱢᱟᱹᱝ ᱠᱚ, ᱢᱟᱢᱟ ᱢᱟᱢᱤ ᱠᱚ ᱱᱚᱝᱠᱟᱱᱟᱜ ᱵᱚᱫᱚᱞᱤᱧ ᱞᱟᱹᱭ ᱞᱮᱫ ᱛᱟᱦᱮᱸᱫ᱾ ᱢᱮᱱᱠᱷᱟᱱ ᱛᱮᱦᱮᱧ ᱚᱱᱟ ᱠᱚ ᱥᱟᱶᱛᱮ ᱡᱟᱦᱟᱱᱟᱜ ᱚᱸᱰᱮ ᱠᱚ ᱢᱤᱫᱴᱤᱡ ᱡᱟᱦᱟᱸᱭ ᱨᱤᱯᱳর্ᱴᱟᱨ ᱤᱧᱤᱡ ᱢᱮᱱᱟᱭ ᱛᱤᱧᱟ, ᱴᱷᱤᱠ᱾ ᱥᱩᱥᱟᱱᱛᱚ ᱥᱚᱨᱮᱱ ᱱᱟᱦᱟᱜ, ᱟᱡᱟᱜ ᱟᱯᱰᱮᱴ ᱜᱷᱟᱹᱱᱤᱡ ᱦᱟᱛᱟᱣ ᱟᱠᱟᱫ᱾ ᱥᱩᱥᱟᱱᱛᱚ ᱚᱸᱰᱮ ᱪᱮᱫ ᱪᱮᱫ ᱦᱩᱭ ᱠᱟᱱᱟ? ᱛᱮᱦᱮᱧ ᱱᱩᱠᱩ ᱡᱟᱦᱟᱸ ᱞᱮᱠᱟ ᱠᱚ ᱥᱮᱸᱜᱮᱞ ᱚᱵᱷᱤᱡᱟᱱ ᱠᱚ ᱠᱩᱞᱤ ᱞᱮᱫ ᱠᱚ ᱛᱟᱦᱮᱸᱫ, ᱡᱟᱦᱟᱸ ᱠᱩᱠᱞᱤ ᱠᱚ ᱫᱚᱦᱚ ᱞᱮᱫ ᱛᱟᱦᱮᱸᱫ ᱩᱱᱠᱩ ᱢᱟᱹᱡᱷᱤ ᱢᱟᱯᱟᱧᱡᱤ ᱠᱚ, ᱢᱮᱱᱠᱷᱟᱱ ᱥᱮᱸᱜᱮᱞ ᱚᱵᱷᱤᱡᱟᱱ ᱚᱱᱟ ᱠᱩᱠᱞᱤ ᱛᱮᱞᱟ ᱵᱟᱝ ᱠᱚ ᱮᱢ ᱫᱟᱲᱮᱭᱟᱜ ᱛᱟᱦᱮᱸᱫ᱾ ᱟᱠᱚ ᱠᱚ ᱜᱤᱱᱴᱤ ᱞᱮᱱ ᱛᱟᱦᱮᱸᱫ᱾ ᱟᱠᱚ ᱠᱚ ᱢᱤᱫᱴᱤᱡ ᱠᱚ ᱢᱩᱠᱷᱚᱥᱛᱚ ᱟᱠᱟᱫᱼᱟ ᱡᱮ ᱡᱟᱹᱛᱤ, ᱫᱷᱚᱨᱚᱢ, ᱤᱡᱽᱡᱚᱛ, ᱟᱵᱟᱫᱤ, ᱦᱟᱥᱟ, ᱵᱷᱟᱥᱟ ᱵᱚᱱ ᱵᱟᱧᱪᱟᱣᱟ᱾ ᱟᱠᱚᱣᱟᱜ ᱢᱤᱫᱴᱤᱡ ᱚᱱᱟ ᱢᱤᱫᱴᱤᱡ ᱡᱟᱦᱟᱸ ᱞᱮᱠᱟ ᱢᱤᱫᱴᱤᱡ, ᱡᱟᱦᱟᱸ ᱞᱮᱠᱟ ᱩᱱᱠᱩ ᱵᱟᱵᱽᱲᱮ ᱠᱚ ᱚᱝ ᱱᱚᱢᱚ ᱥᱤᱵᱟᱭ ᱪᱮᱫ ᱠᱚ ᱢᱤᱫᱴᱤᱡ ᱠᱚ ᱵᱟᱠᱷᱮᱬᱟ, ᱚᱱᱠᱟ ᱡᱟᱦᱟᱸ ᱞᱮᱠᱟ ᱢᱩᱠᱷᱚᱥᱛᱚ ᱟᱠᱟᱫ, ᱱᱩᱠᱩ ᱦᱚᱸ ᱚᱱᱠᱟ ᱢᱤᱫᱴᱤᱡ ᱠᱚ ᱢᱩᱠᱷᱚᱥᱛᱚ ᱟᱠᱟᱫ ᱛᱟᱦᱮᱸᱫ᱾ ᱟᱪᱪᱷᱟ᱾ ᱢᱮᱱᱠᱷᱟᱱ ᱚᱱᱟ ᱠᱚᱜᱮ ᱱᱟᱦᱟᱜ ᱨᱚᱲ ᱦᱩᱭ ᱞᱮᱱ ᱛᱟᱦᱮᱸᱫ, ᱚᱱᱟ ᱠᱚ ᱦᱚᱛᱮ ᱛᱮ ᱚᱱᱟ ᱨᱮ ᱡᱟᱦᱟᱸ ᱞᱮᱠᱟ ᱚᱥᱤᱲᱚ ᱵᱷᱟᱥᱟ ᱠᱚ ᱞᱟᱹᱭ ᱟᱠᱟᱫ, ᱚᱥᱤᱲᱚ ᱵᱷᱟᱥᱟ ᱜᱮ ᱵᱟᱹᱪᱩᱜ ᱟᱱ᱾ ᱚᱥᱤᱲᱚ ᱵᱷᱟᱥᱟ ᱪᱮᱫ ᱵᱚᱱ ᱢᱮᱛᱟᱜᱼᱟ? ᱚᱱᱟ ᱵᱮᱥ ᱴᱷᱤᱠ ᱵᱩᱡᱷᱟᱹᱣ ᱞᱟᱹᱠᱛᱤ ᱠᱟᱱᱟ᱾ ᱛᱮᱦᱮᱧ ᱠᱷᱟᱹᱞᱤ ᱢᱤᱫ ᱦᱚᱲᱟᱜ ᱧᱩᱛᱩᱢ ᱛᱮ ᱠᱷᱟᱹᱞᱤ ᱢᱮᱢᱳᱨᱮᱱᱰᱟᱢ ᱵᱚᱱ ᱮᱢᱟ᱾ ᱴᱷᱤᱠ ᱜᱮᱭᱟ ᱜᱚᱢᱠᱮ, ᱚᱥᱤᱲᱚ ᱵᱷᱟᱥᱟ ᱡᱟᱦᱟᱸ ᱵᱚᱱ ᱞᱟᱹᱭᱮᱫ ᱛᱟᱦᱮᱱ, ᱡᱟᱦᱟᱸ ᱠᱤ ᱢᱤᱫᱴᱟᱝ ᱢᱚᱪᱟᱛᱮ ᱥᱟᱵ ᱨᱟᱠᱟᱵ ᱵᱟᱝ ᱜᱟᱱᱚᱜᱚᱜᱼᱟ ᱥᱟᱱᱟᱢ ᱦᱚᱲ ᱠᱚ ᱛᱟᱞᱟᱨᱮ, ᱟᱨ ᱱᱚᱣᱟ ᱠᱟᱛᱷᱟ ᱥᱤᱫᱷᱟᱹ ᱠᱚ ᱢᱮᱱᱮᱫ ᱛᱟᱦᱮᱸᱫ, ᱡᱟᱦᱟᱸ ᱠᱚ ᱚᱥᱤᱲᱚ ᱵᱷᱟᱥᱟ ᱨᱮᱵᱚᱱ ᱢᱮᱱᱟ, ᱡᱮ ᱩᱲᱤᱭᱟᱹ ᱵᱷᱟᱥᱟ ᱛᱮᱱᱟᱜ ᱨᱚᱲ ᱠᱟᱱᱟ ᱱᱚᱣᱟ ᱫᱚ᱾ ᱴᱷᱤᱠ, ᱟᱫᱚ ᱜᱚᱢᱠᱮ, ᱛᱮᱦᱮᱧ ᱡᱟᱦᱟᱸ FIR ᱠᱚ ᱫᱚᱨᱡᱽ ᱟᱠᱟᱫ, ᱢᱟᱱᱮ ᱱᱚᱰᱮ ᱱᱚᱝᱠᱟᱱᱟᱜ ᱧᱮᱞᱚᱜᱚᱜ ᱠᱟᱱ ᱛᱟᱦᱮᱸᱫ, ᱡᱟᱦᱟᱸ ᱠᱤᱪᱷᱩ ᱟᱹᱰᱤᱜᱟᱱ ᱯᱚᱭᱮᱱᱴ ᱵᱤᱱ ᱥᱟᱵ ᱨᱟᱠᱟᱵ ᱞᱮᱫ ᱛᱟᱦᱮᱸᱫ, ᱡᱟᱦᱟᱸ ᱞᱮᱠᱟ ᱥᱩᱨ ᱫᱤᱱ ᱨᱮ ᱦᱟᱺᱰᱤ ᱵᱟᱝ ᱵᱚᱱ ᱵᱚᱫᱚᱞᱟ, ᱪᱮ ᱛᱮᱦᱮᱧ ᱡᱟᱦᱮᱨ ᱠᱚᱨᱮ ᱚᱞ ᱵᱤᱞ ᱨᱮᱱᱟᱜ ᱠᱟᱛᱷᱟ, ᱢᱟᱹᱡᱷᱤ ᱵᱚᱫᱚᱞ ᱨᱮᱱᱟᱜ ᱪᱤᱛᱟᱹᱨ ᱟᱭᱢᱟ ᱡᱟᱭᱜᱟ ᱨᱮ ᱧᱮᱞᱚᱜᱚᱜ ᱠᱟᱱ ᱛᱟᱦᱮᱸᱫ᱾ ᱜᱚᱢᱠᱮ, ᱱᱚᱝᱠᱟᱱᱟᱜ ᱠᱟᱛᱷᱟ ᱟᱹᱵᱤᱱᱟᱜ ᱡᱟᱦᱟᱸ ᱱᱤᱭᱩᱡᱽ ᱛᱟᱞᱟᱛᱮ ᱵᱟᱨᱭᱟ ᱯᱮᱭᱟ ᱟᱹᱰᱤᱜᱟᱱ ᱱᱚᱝᱠᱟᱱᱟᱜ ᱠᱟᱛᱷᱟ ᱵᱤᱱ ᱥᱟᱵ ᱨᱟᱠᱟᱵᱼᱟ ᱢᱟᱲᱟᱝ ᱛᱮ, ᱵᱟᱝᱠᱷᱟᱱ ᱛᱟᱭᱚᱢ ᱫᱟᱨᱟᱢ ᱱᱚᱝᱠᱟᱱᱟᱜ ᱵᱤᱱ ᱥᱟᱵ ᱟᱹᱜᱩᱭᱟ ᱱᱟᱜ᱾ ᱟᱫᱚ ᱜᱚᱢᱠᱮ, ᱢᱟᱥᱮ ᱱᱚᱣᱟ ᱪᱮᱛᱟᱱ ᱨᱮ ᱠᱤᱪᱷᱩ ᱠᱟᱨᱣᱟᱭ ᱠᱚ ᱦᱩᱭᱩᱜᱼᱟ ᱪᱮ ᱵᱟᱝᱟ? ᱟᱹᱵᱤᱱ ᱟᱨᱮᱥᱴ ᱨᱮᱱᱟᱜ ᱱᱚᱣᱟ ᱢᱤᱫᱴᱟᱝ ᱟᱭᱢᱟ ᱡᱟᱭᱜᱟ ᱠᱷᱚᱱ ᱢᱤᱫᱴᱟᱝ ᱜᱨᱩᱯ ᱨᱮᱦᱚᱸ ᱵᱷᱟᱭᱨᱟᱞᱚᱜ ᱠᱟᱱᱟ, ᱵᱟᱝᱟ ᱥᱩᱵᱨᱚᱛ ᱠᱩᱢᱟᱨ ᱢᱩᱨᱢᱩ ᱛᱟᱹᱠᱤᱱ ᱡᱟᱦᱟᱸ ᱵᱤᱨ ᱵᱟᱦᱟᱞᱤ ᱚᱱᱚᱨ ᱢᱮᱱᱟᱜ ᱠᱤᱱᱟ, ᱱᱩᱠᱤᱱ ᱛᱩᱨᱚᱱᱛ ᱠᱤᱱ ᱟᱨᱮᱥᱴᱚᱜᱼᱟ ᱢᱮᱱᱛᱮ᱾ ᱴᱷᱤᱠ ᱜᱮᱭᱟ, ᱪᱮᱫ ᱦᱚᱸ ᱠᱟᱛᱷᱟ ᱵᱟᱝ ᱠᱟᱱᱟ᱾ ᱱᱚᱣᱟ ᱢᱟ ᱟᱵᱚ ᱵᱚᱱ ᱠᱷᱚᱡᱚᱜ ᱠᱟᱱᱟ ᱛᱮᱦᱮᱧ᱾ ᱱᱩᱠᱩ ᱢᱟ ᱵᱟᱝ ᱠᱚ ᱜᱤᱱᱛᱤᱜ ᱠᱟᱱᱟ᱾ ᱛᱮᱦᱮᱧ ᱟᱨᱮᱥᱴ ᱠᱟᱛᱮ ᱱᱤᱦᱟᱹᱛ ᱠᱳᱨᱴ ᱠᱚᱪᱟᱹᱨᱤ ᱛᱮᱦᱮᱧ ᱫᱚᱨᱵᱟᱨ ᱦᱩᱭᱩᱜᱼᱟ, ᱛᱮᱦᱮᱧ ᱢᱚᱱᱢᱩᱠᱷᱤ᱾ ᱛᱮᱦᱮᱧ ᱡᱟᱦᱟᱱᱟᱜ ᱜᱮ ᱢᱤᱫᱴᱤᱡ ᱥᱚᱝᱜᱚᱴᱷᱚᱱ ᱫᱣᱟᱨᱟ ᱡᱮ ᱵᱤᱱ ᱠᱚᱨᱟᱣ ᱟᱠᱟᱫ ᱥᱮᱸᱜᱮᱞ ᱚᱵᱷᱤᱡᱟᱱ, ᱛᱮᱦᱮᱧ ᱟᱹᱵᱤᱱ ᱢᱚᱱᱢᱩᱠᱷᱤ ᱵᱤᱱ ᱠᱟᱹᱢᱤᱭᱟ᱾ ᱟᱹᱛᱩ ᱴᱚᱞᱟ ᱯᱟᱲᱟ ᱨᱮᱱ ᱥᱮ ᱫᱤᱥᱚᱢ ᱨᱮᱱ ᱡᱟᱦᱟᱸ ᱛᱤᱱᱟᱹᱜ ᱢᱮᱱᱟᱜᱼᱟ ᱜᱟᱶᱛᱟ ᱠᱚ, ᱩᱱᱠᱩ ᱠᱚᱣᱟᱜ ᱜᱚᱲᱚ ᱥᱚᱯᱚᱦᱚᱫ ᱪᱮᱫᱟᱜ ᱵᱟᱵᱤᱱ ᱦᱟᱛᱟᱣᱮᱫ? ᱛᱮᱦᱮᱧ ᱩᱱᱠᱩ ᱠᱚᱣᱟᱜ ᱜᱚᱲᱚ ᱥᱚᱯᱚᱦᱚᱫ ᱵᱤᱱ ᱦᱟᱛᱟᱣᱟ᱾ ᱥᱟᱹᱨᱤ ᱜᱮ ᱜᱚᱢᱠᱮ, ᱱᱚᱣᱟ ᱟᱯᱮ ᱢᱟ ᱱᱚᱣᱟ ᱜᱟᱶᱛᱟ ᱯᱮ ᱪᱟᱹᱞᱩᱭᱮᱫ, ᱫᱮᱥᱮ ᱢᱟᱥᱮ ᱞᱟᱹᱭ ᱯᱮ, ᱛᱮᱦᱮᱧ ᱦᱟᱺᱰᱤ ᱫᱚᱵᱚᱱ ᱵᱚᱱᱫᱚᱭᱟ, ᱛᱮᱦᱮᱧ ᱵᱮᱨᱮᱞ ᱫᱟᱜ ᱵᱚᱱ ᱪᱚᱰᱚᱨᱟ, ᱛᱮᱦᱮᱧ ᱢᱟᱹᱡᱷᱤ ᱦᱚᱸ ᱵᱚᱫᱚᱞ ᱠᱚᱣᱟ᱾ ᱚᱠᱚᱭ ᱠᱚᱣᱟᱜ ᱛᱮᱦᱮᱧ, ᱢᱟᱱᱮ, ᱤᱭᱟᱹ, ᱫᱤᱥ ᱦᱩᱫᱤᱥ ᱠᱤᱱ ᱦᱟᱛᱟᱣ ᱟᱠᱟᱫ ᱛᱮᱦᱮᱧ? ᱚᱠᱚᱭ ᱠᱚ ᱠᱤᱱ ᱠᱩᱞᱤ ᱟᱠᱟᱫ ᱠᱚᱣᱟ ᱛᱮᱦᱮᱧ? ᱟᱹᱰᱤ ᱜᱟᱱ ᱟᱭᱢᱟ ᱢᱮᱱᱟᱜ ᱠᱚᱣᱟ ᱛᱮᱦᱮᱧ, ᱢᱟᱹᱡᱷᱤ ᱵᱟᱵᱟ ᱠᱟᱛᱷᱟ ᱦᱚᱸᱧ ᱦᱟᱛᱟᱣ ᱟᱠᱟᱫ ᱱᱟᱦᱟᱜ, ᱯᱮ ᱧᱮᱞ ᱜᱮᱭᱟ ᱱᱟᱦᱟᱜ ᱫᱤᱥᱚᱢ ᱦᱚᱲ ᱠᱚ᱾ ᱢᱮᱱᱠᱷᱟᱱ ᱩᱱᱠᱩ ᱢᱟᱹᱡᱷᱤ ᱵᱟᱵᱟ ᱠᱚ ᱫᱚᱢᱮ ᱠᱚ ᱨᱟᱸᱜᱟᱜ ᱠᱟᱱᱟ᱾ ᱥᱟᱞᱠᱷᱟᱱ ᱢᱩᱨᱢᱩ ᱜᱚᱢᱠᱮ ᱛᱟᱹᱠᱤᱱᱟᱜ ᱡᱟᱦᱟᱸ ᱛᱤᱱᱟᱹᱜ ᱟᱠᱚᱣᱟᱜ ᱟᱡᱮᱱᱰᱟ ᱢᱮᱱᱟᱜ ᱛᱟᱠᱚᱣᱟ, ᱚᱱᱟ ᱵᱚᱦᱤ ᱡᱟᱦᱟᱸ ᱞᱮᱠᱟ ᱠᱚ ᱥᱟᱵ ᱦᱚᱪᱚ ᱮᱢᱟᱣ ᱠᱟᱱᱟ ᱠᱚ, ᱢᱮᱱᱠᱷᱟᱱ ᱚᱱᱟ ᱟᱡᱮᱱᱰᱟ ᱨᱮᱫᱚ ᱴᱷᱤᱠ ᱵᱟᱝ ᱠᱟᱱ ᱛᱟᱠᱚᱣᱟ᱾ ᱴᱷᱤᱠ᱾ ᱢᱟᱱᱮ ᱱᱩᱠᱩ ᱠᱚ ᱞᱟᱹᱭᱟ ᱴᱷᱤᱠ ᱵᱟᱝ ᱠᱟᱱ ᱛᱟᱠᱚᱣᱟ, ᱛᱮᱦᱮᱧ ᱡᱷᱚᱛᱚ ᱦᱚᱲ ᱠᱚ ᱵᱤᱨᱳᱫᱷᱮᱜᱼᱟ, ᱤᱧ ᱥᱩᱢᱩᱝ ᱫᱚ ᱵᱟᱹᱧ ᱵᱤᱨᱳᱫᱷᱮᱜᱼᱟ᱾ ᱛᱚ ᱛᱮᱦᱮᱧ ᱡᱮᱞ ᱵᱚᱱ ᱪᱟᱞᱟᱜᱼᱟ, ᱪᱮᱫ ᱦᱚᱸ ᱠᱟᱛᱷᱟ ᱵᱟᱝ ᱠᱟᱱᱟ, ᱵᱟᱵᱚᱱ ᱵᱚᱨᱚᱜ ᱠᱟᱱᱟ ᱛᱮᱦᱮᱧ᱾ ᱛᱚ ᱥᱟᱹᱨᱤ ᱠᱟᱛᱷᱟ, ᱢᱟᱱᱮ ᱥᱚᱛᱭᱚᱢ, ᱥᱚᱛᱭᱚ ᱨᱮ ᱦᱮᱵᱚ ᱡᱚᱭ, ᱚᱠᱟ ᱥᱟᱹᱨᱤ ᱠᱟᱛᱷᱟᱧ ᱨᱚᱲ ᱠᱟᱜᱼᱟ᱾ ᱛᱮᱦᱮᱧ ᱱᱚᱣᱟᱧ ᱞᱟᱹᱭᱟ, ᱛᱮᱦᱮᱧ ᱟᱵᱚ ᱡᱩᱫᱤ ᱥᱟᱞᱠᱷᱟᱱ ᱢᱩᱨᱢᱩ ᱡᱟᱦᱟᱸ ᱞᱮᱠᱟ ᱟᱡ ᱢᱤᱫᱴᱤᱡ ᱟᱞᱟᱜᱽ ᱛᱮ ᱥᱚᱢᱟᱡᱽ ᱛᱮᱦᱮᱧ ᱜᱚᱲᱦᱟᱭᱮ ᱛᱮᱦᱮᱧ, ᱱᱚᱣᱟ ᱟᱞᱟᱜᱽ ᱛᱮ ᱥᱚᱢᱟᱡᱽ ᱫᱚ ᱱᱚᱣᱟ ᱟᱹᱫᱤᱵᱟᱹᱥᱤ ᱯᱚᱨᱚᱢᱯᱚᱨᱟ ᱜᱮ ᱯᱩᱨᱟᱹ ᱠᱷᱚᱛᱚᱢᱚᱜᱼᱟ᱾ ᱡᱟᱦᱟᱸ ᱞᱮᱠᱟ ᱟᱹᱫᱤᱵᱟᱹᱥᱤ ᱠᱚᱣᱟᱜ ᱢᱮᱱᱟᱜ ᱛᱟᱠᱚᱣᱟ ᱯᱟᱸᱪᱚᱴᱤ ᱢᱟᱱᱚᱫᱚᱱᱰᱚ, ᱛᱮᱦᱮᱧ ᱟᱠᱚ ᱠᱚᱣᱟᱜ ᱯᱚᱨᱚᱢᱯᱚᱨᱟ ᱡᱩᱫᱤ ᱛᱮᱦᱮᱧ ᱫᱚ ᱟᱫᱟ ᱠᱚ ᱢᱮᱠᱷᱟᱱ, ᱛᱮᱦᱮᱧ ᱫᱚ ᱦᱟᱯᱮᱱ ᱫᱤᱱ ᱨᱮ ᱡᱟᱦᱟᱸ ᱞᱮᱠᱟ ᱱᱩᱠᱩ ᱠᱩᱲᱢᱤ ᱠᱚ ᱡᱟᱦᱟᱸ ᱞᱮᱠᱟ ᱠᱚ ᱟᱫ ᱠᱮᱫ ᱛᱮ ᱩᱱᱠᱩ ᱠᱚ ᱦᱤᱱᱫᱩ ᱠᱮᱫ ᱠᱚᱣᱟ, ᱛᱮᱦᱮᱧ ᱟᱹᱫᱤᱵᱟᱹᱥᱤ ᱠᱚ ᱛᱮᱦᱮᱧ ᱠᱚ ᱟᱫ ᱦᱚᱪᱚ ᱠᱚᱣᱟ ᱛᱮᱦᱮᱧ᱾ RSS ᱟᱜ ᱱᱚᱣᱟ ᱢᱤᱫᱴᱤᱡ ᱥᱚᱲᱚᱡᱚᱱᱛᱨᱚ ᱠᱟᱱᱟ ᱛᱮᱦᱮᱧ, ᱦᱤᱱᱫᱩ, ᱱᱩᱠᱩ ᱟᱹᱫᱤᱵᱟᱹᱥᱤ ᱠᱚ ᱡᱚᱛᱚ ᱟᱠᱚᱣᱟᱜ ᱯᱚᱨᱚᱢᱯᱚᱨᱟ ᱠᱷᱚᱱᱟᱜ ᱵᱤᱪᱷᱤᱱᱱᱚ ᱠᱚᱣᱟ ᱛᱮᱦᱮᱧ᱾ ᱡᱟᱦᱟᱸ ᱞᱮᱠᱟ ᱢᱤᱫᱴᱤᱡ ᱴᱨᱟᱥᱴ ᱡᱟᱦᱟᱸ ᱞᱮᱠᱟ ᱵᱚᱱ ᱛᱮᱭᱟᱨ ᱞᱮᱠᱷᱟᱱ ᱫᱚ ᱛᱮᱦᱮᱧ ᱡᱩᱫᱤ ᱴᱨᱟᱥᱴ ᱧᱩᱛᱩᱢ ᱛᱮ ᱡᱟᱦᱮᱨ ᱜᱟᱲ ᱵᱚᱱ ᱡᱩᱫᱤ ᱵᱚᱱ ᱨᱮᱡᱤᱥᱴᱨᱮᱥᱚᱱ ᱠᱮᱭᱟ, ᱢᱮᱱᱠᱷᱟᱱ ᱫᱚ ᱚᱱᱟ ᱴᱨᱟᱥᱴ ᱨᱮ ᱡᱟᱦᱟᱸ ᱡᱟᱦᱮᱨ ᱜᱟᱲ ᱨᱮ ᱥᱤᱢ ᱫᱚᱵᱚᱱ ᱟᱹᱛᱤᱧ ᱠᱚᱣᱟ, ᱢᱮᱱᱠᱷᱟᱱ ᱵᱟᱦᱮᱨ ᱨᱮᱵᱚᱱ ᱜᱚᱡ ᱠᱚᱣᱟ, ᱱᱚᱝᱠᱟᱱᱟᱜ ᱦᱚᱸ ᱧᱮᱞᱚᱜ ᱠᱟᱱᱟ ᱪᱤᱛᱟᱹᱨ᱾ ᱢᱮᱱᱠᱷᱟᱱ ᱛᱮᱦᱮᱧ ᱚᱱᱠᱟ ᱜᱮ ᱛᱮᱦᱮᱧ ᱡᱟᱦᱟᱸ ᱞᱮᱠᱟ ᱡᱤᱣᱤᱫ ᱵᱚᱸᱜᱟ ᱠᱤᱱ ᱞᱟᱹᱭᱚᱜ ᱠᱟᱱᱟ ᱟᱹᱠᱤᱱ ᱛᱟᱹᱠᱤᱱ, ᱯᱟᱹᱨᱥᱤ ᱡᱤᱛᱠᱟᱹᱨᱤ ᱠᱤᱱ ᱞᱟᱹᱭᱚᱜ ᱠᱟᱱᱟ ᱟᱹᱠᱤᱱ ᱛᱟᱹᱠᱤᱱ, ᱟᱹᱰᱤᱜᱟᱱ ᱦᱚᱲ ᱠᱚ ᱞᱟᱹᱭᱮᱫᱼᱟ ᱡᱮ ᱯᱟᱹᱨᱥᱤ ᱡᱤᱛᱠᱟᱹᱨᱤ ᱵᱟᱝ ᱠᱟᱱᱟ ᱠᱤᱱ᱾ ᱦᱳᱭ, ᱩᱱᱠᱤᱱ ᱩᱱ ᱵᱮᱲᱟ ᱨᱮ MP ᱠᱤᱱ ᱛᱟᱦᱮᱸ ᱞᱮᱱ ᱛᱟᱦᱮᱸᱫ, MP ᱭᱟᱜ ᱠᱚᱨᱛᱚᱵᱽᱵᱚ ᱠᱟᱱᱟ ᱚᱱᱟ ᱫᱚ᱾ ᱩᱱᱤ ᱨᱚᱲᱟ ᱱᱤᱦᱟᱹᱛᱤ᱾ ᱟᱞᱮ ᱦᱚᱸ ᱟᱹᱰᱤ ᱜᱟᱱ ᱞᱮ ᱦᱩᱞᱥᱟᱹᱭ ᱟᱠᱟᱫᱼᱟ, ᱟᱹᱰᱤ ᱜᱟᱱ ᱟᱞᱮᱭᱟᱜ ᱮᱱᱮᱢ ᱢᱮᱱᱟᱜ ᱛᱟᱞᱮᱭᱟ, ᱱᱚᱝᱠᱟ ᱠᱚ ᱞᱟᱹᱭᱟ᱾ ᱛᱚ ᱟᱡ ᱟᱡ ᱛᱮ ᱢᱤᱫᱴᱤᱡ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟᱭ ᱞᱟᱹᱭᱚᱜᱼᱟ᱾ ᱛᱮᱦᱮᱧ ᱚᱱᱠᱟ ᱠᱷᱟᱱ ᱫᱚᱧ ᱱᱚᱣᱟᱧ ᱞᱟᱹᱭ ᱜᱚᱫᱟ, ᱛᱮᱦᱮᱧ ᱠᱨᱤᱥᱱᱟ ᱢᱟᱱᱰᱤ, ᱛᱮᱦᱮᱧ ᱡᱤᱣᱤᱫ ᱵᱚᱸᱜᱟ ᱡᱩᱫᱤ ᱞᱟᱹᱭᱚᱜ ᱠᱟᱱᱟ, ᱛᱮᱦᱮᱧ ᱫᱚ ᱩᱱᱠᱤᱱ ᱫᱚ ᱨᱩᱣᱟᱹ ᱦᱟᱹᱥᱩ ᱨᱮ ᱵᱟᱝᱠᱤᱱ ᱵᱟᱡᱟᱣ ᱠᱚᱜᱼᱟ᱾ ᱴᱷᱤᱠ᱾ ᱚᱱᱠᱟ ᱠᱷᱟᱱ ᱟᱹᱵᱤᱱ ᱵᱷᱟᱹᱭ, ᱟᱹᱵᱤᱱ ᱫᱚ ᱵᱟᱹᱵᱤᱱ ᱨᱩᱣᱟᱹ ᱦᱟᱹᱥᱩ ᱨᱮᱵᱤᱱ ᱵᱟᱡᱟᱣ ᱠᱚᱜᱼᱟ᱾ ᱱᱚᱣᱟ ᱠᱟᱛᱷᱟ ᱠᱚ ᱨᱟᱠᱟᱵ ᱞᱮᱱ ᱛᱟᱦᱮᱸᱫ ᱚᱱᱟᱨᱮ᱾ ᱦᱳᱭ᱾ ᱟᱫᱚ ᱟᱠᱚ ᱪᱮᱫ ᱠᱚ ᱵᱷᱟᱹᱵᱤ ᱠᱮᱭᱟ? ᱢᱟᱱᱮ ᱟᱵᱚᱣᱟᱜ ᱢᱤᱫᱴᱤᱡ ᱠᱟᱥᱴᱚᱢᱟᱨᱤ ᱞᱚ ᱦᱤᱥᱟᱹᱵ ᱛᱮ ᱢᱮᱱᱟᱜᱼᱟ, ᱴᱷᱤᱠ ᱜᱮᱭᱟ, ᱥᱩᱵᱨᱚᱛ ᱵᱟᱭ ᱜᱟᱱ ᱞᱮᱜᱼᱟ, ᱫᱮ ᱱᱩᱭ ᱵᱚᱱ ᱫᱚᱨᱵᱟᱨᱟᱭᱟ, ᱫᱤᱥᱚᱢ ᱫᱚᱨᱵᱟᱨ ᱵᱚᱱ, ᱱᱩᱭ ᱵᱚᱱ ᱫᱤᱥᱚᱢ ᱫᱚᱨᱵᱟᱨ ᱨᱮ, ᱵᱟᱠᱷᱟᱱ ᱫᱚ ᱱᱩᱭ ᱵᱚᱱ ᱫᱚᱨᱵᱟᱨᱟᱭᱟ᱾ ᱡᱟᱦᱟᱸ ᱞᱮᱠᱟ ᱢᱮᱱᱟᱜᱼᱟ, ᱫᱚᱨᱵᱟᱨ ᱥᱤᱥᱴᱮᱢ ᱢᱮᱱᱟᱜ ᱛᱟᱵᱚᱱᱟ, ᱟᱹᱛᱩ, ᱢᱟᱱᱮ ᱟᱹᱛᱩ ᱯᱩᱲᱥᱟᱹ ᱫᱚᱨᱵᱟᱨ, ᱚᱸᱰᱮ ᱫᱚ ᱫᱤᱥᱚᱢ ᱫᱚᱨᱵᱟᱨ ᱠᱚ ᱢᱮᱱᱟᱜᱼᱟ, ᱚᱱᱟ ᱠᱚ ᱥᱟᱶᱛᱮ ᱞᱚ ᱵᱤᱨ ᱫᱚᱨᱵᱟᱨ ᱫᱷᱟᱹᱵᱤᱡ ᱵᱚᱱ ᱤᱫᱤᱭᱮᱭᱟ᱾ ᱞᱚ ᱵᱤᱨ ᱫᱚᱨᱵᱟᱨ ᱫᱷᱟᱹᱵᱤᱡ ᱤᱫᱤᱭᱮᱯᱮ ᱥᱩᱵᱨᱚᱛ᱾ ᱛᱮᱦᱮᱧ ᱫᱤᱠᱩ ᱫᱩᱣᱟᱹᱨ ᱫᱚ ᱱᱚᱣᱟ ᱢᱤᱫᱴᱤᱡ ᱛᱮᱦᱮᱧ ᱪᱮᱫ ᱠᱟᱱᱟ ᱱᱚᱣᱟ ᱫᱚ? ᱫᱤᱠᱩ ᱫᱩᱣᱟᱹᱨ ᱫᱚ ᱢᱮᱱᱫᱚ ᱛᱮᱦᱮᱧ ᱱᱚᱣᱟ ᱫᱚ ᱢᱤᱫᱴᱤᱡ RSS ᱟᱜ ᱢᱤᱫᱴᱤᱡ ᱤᱭᱟᱹ ᱠᱟᱱᱟ᱾ ᱡᱟᱦᱟᱸᱭ ᱡᱩᱫᱤ ᱨᱚᱲᱟᱢ ᱠᱷᱟᱱ, ᱴᱷᱤᱠ ᱟᱣᱟᱡᱽ ᱮ ᱨᱟᱠᱟᱵᱟᱢ ᱠᱷᱟᱱ ᱫᱚ ᱛᱮᱦᱮᱧ ᱩᱱᱤ ᱫᱚᱠᱚ ᱫᱟᱵᱟᱭᱟ ᱛᱮᱦᱮᱧ᱾ ᱢᱮᱱᱠᱷᱟᱱ ᱛᱮᱦᱮᱧ ᱟᱹᱵᱤᱱ ᱱᱚᱣᱟ ᱠᱨᱤᱥᱱᱟ ᱢᱟᱱᱰᱤ ᱯᱟᱞᱮᱫ ᱵᱤᱱ ᱴᱷᱤᱠᱟᱹ ᱠᱟᱜ ᱜᱮᱭᱟ, ᱤᱧᱟᱹᱜ ᱱᱤᱭᱩᱡᱽ ᱡᱟᱦᱟᱸ ᱞᱮᱠᱟ ᱢᱟᱲᱟᱝ ᱟᱜ ᱪᱮᱱᱮᱞ ᱢᱟ ᱚᱪᱚᱜ ᱮᱱᱟ, ᱱᱚᱣᱟ ᱱᱤᱭᱩᱡᱽ ᱦᱚᱸ ᱯᱩᱨᱟᱹ ᱟᱹᱰᱤ ᱜᱟᱱ ᱫᱟᱵᱫᱟᱵᱟ ᱢᱮᱱᱟᱜᱼᱟ᱾ ᱴᱷᱤᱠ᱾ ᱛᱮᱦᱮᱧ ᱤᱧᱟᱹᱜ ᱵᱷᱤᱰᱤᱭᱳ ᱡᱟᱦᱟᱸ ᱞᱮᱠᱟ ᱴᱨᱟᱱᱥᱞᱮᱴ ᱮᱫᱼᱟ ᱠᱚ, ᱟᱹᱰᱤ ᱜᱟᱱ ᱱᱮᱛᱟ ᱢᱚᱱᱛᱨᱤ ᱠᱚ, "ᱥᱩᱵᱨᱚᱛ ᱠᱚᱱ ᱠᱚᱦᱤᱞᱟ ᱴᱤᱠᱮ ᱴᱨᱟᱱᱥᱞᱮᱴ ᱠᱚᱨᱚ", ᱢᱟᱱᱮ ᱥᱟᱱᱛᱟᱲ ᱠᱚ ᱚᱠᱚᱭ ᱠᱚ ᱢᱮᱱᱟᱜᱼᱟ, "ᱴᱨᱟᱱᱥᱞᱮᱴ ᱢᱮ, ᱟᱢ ᱢᱟ ᱪᱟ ᱯᱟᱱ ᱯᱩᱸᱜᱤ ᱠᱚᱞᱮ ᱮᱢᱟᱢᱟ, ᱠᱟᱹᱡ ᱴᱨᱟᱱᱥᱞᱮᱴ ᱠᱟᱛᱮ ᱞᱟᱹᱭ ᱟᱞᱮ᱾" ᱛᱮᱦᱮᱧ ᱟᱹᱰᱤ ᱜᱟᱱ ᱫᱚᱵᱫᱚᱵᱟ ᱢᱮᱱᱟᱜᱼᱟ᱾ ᱱᱚᱣᱟ ᱫᱚᱵᱫᱚᱵᱟ ᱠᱚ ᱪᱮᱫ ᱞᱮᱠᱟᱛᱮ ᱢᱩᱪᱟᱹᱫᱚᱜᱼᱟ? ᱟᱹᱫᱤᱵᱟᱹᱥᱤ ᱠᱚᱣᱟᱜ ᱡᱟᱦᱟᱸ ᱞᱮᱠᱟ ᱟᱹᱰᱤ ᱜᱟᱱ ᱠᱟᱛᱷᱟ ᱨᱟᱠᱟᱵᱚᱜ ᱠᱟᱱᱟ, ᱟᱹᱰᱤ ᱜᱟᱱ ᱠᱚᱥᱴᱚ ᱠᱚᱥᱴᱚ ᱠᱟᱛᱷᱟ ᱠᱚ ᱥᱟᱵ ᱨᱟᱠᱟᱵᱚᱜ ᱠᱟᱱᱟ, ᱛᱮᱦᱮᱧ ᱱᱚᱣᱟ ᱠᱚ ᱫᱟᱵᱟᱣ ᱨᱮᱱᱟᱜ ᱢᱤᱫᱴᱤᱡ ᱟᱹᱰᱤ ᱢᱟᱨᱟᱝ ᱥᱚᱲᱚᱡᱚᱱᱛᱨᱚ ᱠᱟᱱᱟ ᱛᱮᱦᱮᱧ᱾ ᱥᱩᱵᱨᱚᱛ ᱵᱚᱱ ᱫᱟᱵᱟᱣ ᱞᱮᱠᱷᱟᱱ, ᱥᱩᱵᱨᱚᱛ ᱡᱮᱞ ᱵᱚᱱ ᱵᱷᱮᱡᱟ ᱞᱮᱠᱷᱟᱱ ᱜᱮ ᱦᱩᱭᱩᱜᱼᱟ, ᱴᱷᱤᱠ᱾ ᱚᱱᱟ ᱥᱚᱢᱟᱫᱷᱟᱱᱚᱜᱼᱟ᱾ ᱴᱷᱤᱠ ᱜᱮᱭᱟ ᱜᱚᱢᱠᱮ, ᱢᱩᱪᱟᱹᱫ ᱠᱩᱠᱞᱤ ᱞᱤᱧ ᱦᱤᱡᱩᱜᱼᱟ᱾ ᱟᱹᱵᱤᱱ ᱡᱟᱦᱟᱸ ᱠᱟᱛᱷᱟ ᱵᱤᱱ ᱞᱟᱹᱭᱮᱜᱼᱟ, ᱥᱟᱹᱨᱤ ᱫᱚ ᱥᱟᱨᱟ ᱜᱷᱟᱹᱲᱤᱡ ᱡᱤᱛᱠᱟᱹᱨ ᱨᱮ ᱢᱮᱱᱟᱭᱟ, ᱵᱟᱝᱠᱷᱟᱱ ᱥᱟᱹᱨᱤ ᱠᱟᱛᱷᱟ ᱡᱟᱦᱟᱸ ᱩᱰᱩᱠᱟ, ᱛᱮᱦᱮᱧ ᱵᱟᱝ ᱜᱟᱯᱟ ᱢᱤᱫ ᱫᱤᱱ ᱥᱚᱫᱚᱨᱚᱜ ᱜᱮᱭᱟ᱾ ᱥᱟᱹᱨᱤ ᱠᱟᱛᱷᱟ ᱫᱚ ᱵᱟᱝ ᱜᱮ ᱩᱠᱩᱱᱟ᱾ ᱥᱤᱫᱷᱟᱹ, ᱛᱟᱦᱚᱞᱮ ᱧᱮᱞ ᱞᱟᱹᱜᱤᱫ ᱵᱚᱱ ᱛᱟᱦᱮᱱᱟ, ᱴᱷᱤᱠ ᱜᱮᱭᱟ᱾ ᱛᱮᱦᱮᱧ ᱡᱟᱦᱟᱸ ᱞᱮᱠᱟ ᱟᱹᱵᱤᱱᱟᱜ ᱠᱟᱛᱷᱟ ᱵᱤᱱ ᱫᱚᱦᱚᱭᱮᱫ ᱛᱟᱦᱮᱱ, ᱥᱮᱸᱜᱮᱞ ᱚᱵᱷᱤᱡᱟᱱ ᱡᱟᱦᱟᱸ ᱞᱮᱠᱟ ᱟᱹᱵᱤᱱ ᱪᱮᱛᱟᱱ ᱨᱮ ᱢᱤᱫ ᱢᱮᱢᱳᱨᱮᱱᱰᱟᱢ ᱛᱟᱞᱟᱛᱮ ᱛᱮᱦᱮᱧ FIR ᱠᱚ ᱫᱚᱨᱡᱽ ᱟᱠᱟᱫ, ᱵᱟᱝ ᱛᱮᱦᱮᱧ ᱟᱭᱢᱟ ᱱᱤᱭᱩᱡᱽ ᱯᱮᱯᱟᱨ ᱛᱟᱞᱟᱛᱮ, ᱵᱟᱝ ᱡᱟᱦᱟᱸ ᱛᱤᱱᱟᱹᱜ ᱯᱮᱯᱟᱨ ᱢᱤᱰᱤᱭᱟ ᱛᱟᱞᱟᱛᱮ ᱡᱟᱦᱟᱸ ᱠᱷᱚᱵᱚᱨ ᱠᱷᱚᱱ ᱵᱟᱲᱟᱭ ᱧᱟᱢᱚᱜᱚᱜ ᱠᱟᱱ ᱛᱟᱦᱮᱸᱱ, ᱪᱚ ᱟᱠᱚᱣᱟᱜ ᱫᱟᱭᱟᱨ ᱛᱟᱞᱟᱛᱮ ᱛᱟᱺᱜᱤ ᱨᱮᱵᱚᱱ ᱛᱟᱦᱮᱱᱟ᱾ ᱱᱚᱣᱟ ᱨᱮᱱᱟᱝ ᱥᱚᱞᱦᱮ ᱰᱟᱦᱟᱨ ᱜᱚᱢᱠᱮ ᱪᱮᱫ ᱞᱮᱠᱟ ᱵᱤᱱ ᱩᱭᱦᱟᱹᱨᱮᱫᱼᱟ? ᱥᱟᱱᱟᱢ ᱫᱤᱥᱚᱢ ᱦᱚᱲ ᱠᱚ ᱟᱹᱵᱤᱱᱟᱜ ᱠᱟᱛᱷᱟ ᱢᱟ ᱵᱟᱞᱮ ᱥᱟᱠᱟᱢ ᱱᱤᱭᱩᱡᱽ ᱨᱮ ᱠᱷᱚᱵᱚᱨ ᱠᱚ ᱟᱸᱡᱚᱢ᱾ ᱴᱷᱤᱠ ᱜᱮᱭᱟ, ᱥᱚᱞᱦᱮ ᱰᱟᱦᱟᱨ ᱫᱚ ᱱᱚᱣᱟ ᱠᱟᱱᱟ, ᱠᱮᱥ ᱫᱚ ᱠᱮᱥ ᱞᱮᱠᱟ ᱢᱟ ᱪᱟᱞᱟᱜ ᱜᱮᱭᱟ, ᱚᱱᱟ ᱢᱟ ᱱᱟᱦᱟᱜ ᱡᱮᱦᱮᱛᱩ ᱟᱯᱱᱟᱨ ᱧᱩᱛᱩᱢ ᱨᱮ ᱮᱢ ᱟᱠᱟᱱᱟ᱾ ᱛᱚ ᱛᱮᱦᱮᱧ ᱱᱚᱣᱟ ᱥᱮᱸᱜᱮᱞ ᱚᱵᱷᱤᱡᱟᱱ ᱱᱚᱣᱟ ᱠᱩᱞᱤ ᱥᱟᱱᱟᱧᱟ, ᱛᱮᱦᱮᱧ ᱟᱯᱮ ᱥᱚᱢᱟᱡᱽ ᱚᱠᱟ ᱥᱮᱱ ᱯᱮ ᱤᱫᱤᱭᱮᱫᱼᱟ? ᱛᱮᱦᱮᱧ ᱤᱧᱤᱧ ᱫᱚᱥ ᱠᱮᱜᱼᱟ᱾ ᱛᱮᱦᱮᱧ ᱥᱟᱱᱛᱟᱲ ᱠᱟᱥᱴᱚᱢᱟᱨᱤ ᱞᱚ ᱨᱮ ᱢᱤᱫᱴᱤᱡ ᱢᱮᱱᱟᱜ ᱛᱟᱠᱚᱣᱟ, ᱡᱟᱦᱟᱸ ᱞᱮᱠᱟ ᱫᱚᱨᱵᱟᱨ ᱢᱮᱱᱟᱜ ᱛᱟᱠᱚᱣᱟ᱾ ᱚᱱᱟ ᱫᱚᱨᱵᱟᱨ ᱞᱮᱠᱟᱛᱮ ᱵᱟᱯᱮ ᱫᱚᱨᱵᱟᱨ ᱟᱹᱫᱤᱧᱟ ᱛᱮᱦᱮᱧ ᱪᱮᱫᱟᱜ? ᱛᱮᱦᱮᱧ ᱥᱮᱸᱜᱮᱞ ᱚᱵᱷᱤᱡᱟᱱ ᱱᱚᱣᱟ ᱢᱤᱫᱴᱤᱡ ᱞᱟᱹᱭ ᱥᱟᱱᱟᱧᱟ, ᱡᱟᱦᱟᱸᱭ ᱜᱮ ᱛᱮᱦᱮᱧ ᱡᱟᱦᱟᱸᱭ ᱜᱮ ᱟᱠᱚᱣᱟᱜ ᱵᱤᱨᱩᱫᱽ ᱨᱮ ᱞᱟᱹᱭ ᱠᱟᱜ, ᱛᱮᱦᱮᱧ ᱠᱚ ᱩᱱᱤᱭᱟᱜ ᱧᱩᱛᱩᱢ ᱨᱮᱜᱮ FIR᱾ ᱴᱷᱤᱠ, ᱱᱚᱝᱠᱟ ᱡᱟᱦᱟᱸ ᱞᱮᱠᱟ ᱱᱩᱠᱩ, ᱡᱟᱦᱟᱸ ᱞᱮᱠᱟ ᱦᱤᱱᱫᱩ ᱠᱚᱣᱟᱜ ᱠᱟᱛᱷᱟ ᱵᱚᱱ ᱞᱟᱹᱭᱟ, ᱛᱮᱦᱮᱧ ᱦᱤᱱᱫᱩ ᱠᱚᱣᱟᱜ ᱠᱟᱛᱷᱟ ᱡᱩᱫᱤᱢ ᱞᱟᱹᱭ ᱠᱷᱟᱱ, ᱰᱟᱭᱨᱮᱠᱴ FIR᱾ ᱡᱚᱢᱤ ᱢᱟᱯᱷᱤᱭᱟ ᱠᱚᱣᱟᱜ ᱧᱩᱛᱩᱢ ᱡᱩᱫᱤᱢ ᱞᱟᱹᱭ ᱠᱷᱟᱱ, ᱰᱟᱭᱨᱮᱠᱴ ᱠᱚ FIR ᱵᱮᱱᱟ, ᱯᱩᱨᱟᱹ ᱠᱚ ᱫᱟᱵᱟᱣ ᱵᱮᱱᱟ ᱯᱩᱨᱟᱹ ᱫᱤᱱ ᱥᱟᱨᱟ ᱫᱤᱱ᱾ ᱟᱨᱮ ᱵᱷᱟᱹᱭ, ᱟᱡ ᱫᱚ ᱡᱟᱦᱟᱸᱭᱮᱱ ᱜᱮ, ᱢᱮᱱᱠᱷᱟᱱ ᱤᱧ ᱫᱚ ᱦᱩᱭᱩᱜ ᱠᱟᱹᱱᱟᱹᱧ ᱵᱷᱟᱹᱭ ᱱᱚᱣᱟ ᱵᱷᱟᱨᱚᱛ ᱫᱤᱥᱚᱢ ᱨᱤᱱᱤᱡ ᱱᱟᱜᱚᱨᱤᱠ ᱠᱟᱹᱱᱟᱹᱧ ᱛᱮᱦᱮᱧ, ᱡᱟᱦᱟᱸ ᱞᱮᱠᱟ ᱵᱚᱱ ᱞᱟᱹᱭᱟ ᱨᱤᱭᱮᱞ ᱚᱱᱟᱨ ᱚᱯᱷ ᱤᱱᱰᱤᱭᱟ᱾ ᱴᱷᱤᱠ᱾ ᱢᱮᱱᱠᱷᱟᱱ ᱛᱮᱦᱮᱧ ᱤᱧ ᱱᱚᱣᱟ ᱵᱷᱟᱨᱚᱛ ᱫᱤᱥᱚᱢ ᱨᱮ ᱢᱤᱫᱴᱤᱡ ᱢᱟᱹᱞᱤᱠ ᱠᱟᱹᱱᱟᱹᱧ, ᱛᱮᱦᱮᱧ ᱢᱟᱹᱞᱤᱠ ᱪᱮᱛᱟᱱ ᱨᱮ ᱢᱤᱫᱴᱤᱡ ᱠᱮᱥ ᱦᱩᱭᱩᱜ ᱠᱟᱱᱟ, ᱱᱚᱣᱟ ᱫᱚ ᱢᱤᱫᱴᱤᱡ ᱟᱹᱰᱤ ᱦᱟᱦᱟᱲᱟ ᱠᱟᱛᱷᱟ᱾ ᱴᱷᱤᱠ᱾ ᱴᱷᱤᱠ ᱜᱮᱭᱟ, ᱱᱚᱣᱟ ᱟᱹᱵᱤᱱ ᱥᱟᱞᱟᱜ ᱡᱟᱦᱟᱸ ᱛᱤᱱᱟᱹᱜ ᱠᱟᱛᱷᱟ ᱠᱷᱚᱱ ᱵᱟᱲᱟᱭᱮᱱᱟ, ᱡᱟᱦᱟᱸ ᱛᱤᱱᱟᱹᱜ ᱠᱟᱛᱷᱟ ᱟᱹᱵᱤᱱ ᱵᱤᱱ ᱫᱚᱦᱚ ᱠᱮᱜᱼᱟ, ᱥᱟᱱᱟᱢ ᱵᱟᱞᱮ ᱥᱟᱠᱟᱢ ᱱᱤᱭᱩᱡᱽ ᱨᱮ ᱟᱹᱵᱤᱱ ᱥᱟᱱᱟᱢ ᱫᱤᱥᱚᱢ ᱦᱚᱲ ᱠᱚ ᱟᱹᱵᱤᱱᱟᱜ ᱠᱟᱛᱷᱟ ᱠᱚ ᱟᱸᱡᱚᱢᱮᱫ ᱛᱟᱦᱮᱸᱱ᱾ ᱛᱟᱭᱚᱢ ᱫᱟᱨᱟᱢ ᱱᱚᱝᱠᱟᱱᱟᱜ ᱠᱟᱛᱷᱟ ᱠᱚ ᱟᱹᱜᱩ ᱠᱟᱛᱮ ᱞᱮ ᱦᱤᱡᱩᱜᱼᱟ᱾ ᱠᱟᱛᱷᱟ ᱯᱮ ᱟᱸᱡᱚᱢᱮᱫ ᱛᱟᱦᱮᱸᱱ ᱥᱤᱫᱷᱟᱹ ᱥᱩᱵᱨᱚᱛ ᱠᱩᱢᱟᱨ ᱢᱩᱨᱢᱩ ᱜᱚᱢᱠᱮ ᱛᱤᱠᱤᱱᱟᱜ ᱠᱟᱛᱷᱟ, ᱢᱮᱱᱫᱚ ᱵᱤᱨ ᱵᱟᱦᱟ ᱞᱟᱭᱤᱵᱷ ᱨᱤᱱᱤᱡ ᱨᱤᱯᱳᱨᱴᱟᱨ ᱜᱚᱢᱠᱮ ᱛᱤᱠᱤᱱ᱾ ᱛᱮᱦᱮᱧ ᱳᱰᱤᱥᱟ ᱵᱷᱤᱛᱤᱨ ᱨᱮ, ᱛᱮᱦᱮᱧ ᱵᱷᱚᱸᱡᱽ ᱫᱤᱥᱚᱢ ᱨᱮ ᱥᱟᱱᱛᱟᱲ ᱨᱤᱯᱳᱨᱴᱟᱨ ᱵᱤᱨ ᱵᱟᱦᱟ ᱞᱟᱭᱤᱵᱷ ᱨᱤᱱ ᱡᱟᱦᱟᱸᱭ ᱥᱩᱵᱨᱚᱛ ᱠᱩᱢᱟᱨ ᱢᱩᱨᱢᱩ ᱛᱤᱠᱤᱱ ᱢᱮᱱᱟᱜ ᱠᱤᱱ ᱛᱟᱦᱮᱸᱱ, ᱱᱩᱠᱤᱱ ᱛᱮᱦᱮᱧ ᱥᱟᱱᱟᱢ ᱦᱚᱲ ᱠᱚᱴᱷᱮᱱ ᱛᱮᱦᱮᱧ ᱱᱤᱭᱩᱡᱽ ᱠᱤᱱ ᱥᱮᱴᱮᱨ ᱟᱠᱟᱫᱼᱟ᱾ ᱛᱮᱦᱮᱧ ᱡᱟᱦᱟᱸ ᱱᱤᱭᱩᱡᱽ ᱛᱟᱞᱟᱛᱮ ᱛᱮᱦᱮᱧ ᱥᱮᱸᱜᱮᱞ ᱚᱵᱷᱤᱡᱟᱱ FIR ᱮ ᱫᱟᱨᱚᱡᱽ ᱟᱠᱟᱫᱼᱟ ᱟᱹᱠᱤᱱᱟᱜ ᱧᱩᱛᱩᱢ ᱛᱮ᱾ ᱥᱤᱫᱷᱟᱹ ᱵᱚᱱ ᱧᱮᱞ ᱫᱟᱲᱮᱭᱟᱜᱼᱟ, ᱱᱩᱠᱤᱱ ᱡᱟᱦᱟᱸ ᱞᱮᱠᱟᱱ ᱱᱤᱭᱩᱡᱽ ᱠᱤᱱ ᱠᱚᱵᱷᱚᱨ ᱟᱠᱟᱫ ᱛᱟᱦᱮᱸᱱ, ᱢᱮᱱᱫᱚ ᱛᱮᱦᱮᱧ ᱡᱟᱦᱟᱸ ᱞᱮᱠᱟᱱᱟᱜ ᱛᱮᱦᱮᱧ ᱢᱟᱹᱡᱷᱤ ᱯᱟᱨᱜᱟᱱᱟ ᱱᱟᱭᱠᱮᱭᱟᱜ ᱠᱟᱛᱷᱟ ᱦᱩᱭᱩᱜ, ᱟᱨ ᱵᱟᱝ ᱛᱮᱦᱮᱧ ᱱᱮᱛᱟ ᱢᱚᱱᱛᱨᱤᱭᱟᱜ ᱠᱟᱛᱷᱟ ᱦᱩᱭᱩᱜ, ᱛᱮᱦᱮᱧ ᱯᱟᱨᱴᱤ ᱨᱮᱱᱟᱜ ᱠᱟᱛᱷᱟ ᱦᱩᱭᱩᱜ, ᱟᱨ ᱛᱮᱦᱮᱧ ᱡᱟᱹᱛᱤ ᱨᱮᱱᱟᱜ ᱦᱩᱭᱩᱜ, ᱟᱨ ᱚᱛ ᱦᱟᱥᱟ ᱨᱮᱱᱟᱜ ᱡᱟᱦᱟᱸ ᱛᱤᱱᱟᱹᱜ ᱜᱮ ᱦᱩᱭᱩᱜᱼᱟ, ᱱᱚᱝᱠᱟᱱᱟᱜ ᱪᱤᱛᱟᱹᱨ ᱥᱩᱨ ᱫᱤᱱ ᱟᱯᱮ ᱠᱚ ᱥᱟᱱᱟᱢ ᱦᱚᱲ ᱠᱤᱱ ᱧᱮᱞ ᱦᱚᱪᱚ ᱟᱠᱟᱫ ᱯᱮᱭᱟ᱾ ᱛᱮᱦᱮᱧ ᱱᱚᱝᱠᱟᱱᱟᱜ ᱪᱤᱛᱟᱹᱨ ᱟᱯᱮ ᱠᱚ ᱛᱟᱞᱟᱨᱮ ᱢᱤᱫ ᱵᱟᱨ ᱠᱟᱛᱷᱟ ᱠᱤᱱ ᱫᱚᱦᱚ ᱟᱠᱟᱫ, ᱡᱟᱦᱟᱸ ᱥᱟᱱᱛᱟᱲ ᱨᱤᱯᱳᱨᱴᱟᱨ ᱛᱮᱦᱮᱧ ᱧᱩᱛᱩᱢᱟᱱ ᱨᱤᱯᱳᱨᱴᱟᱨ ᱥᱩᱵᱨᱚᱛ ᱠᱩᱢᱟᱨ ᱢᱩᱨᱢᱩ ᱜᱚᱢᱠᱮ ᱛᱤᱠᱤᱱ ᱟᱹᱰᱤ ᱱᱟᱜ ᱢᱩᱦᱤᱢ ᱨᱮ ᱛᱮᱦᱮᱧ ᱱᱚᱝᱠᱟᱱᱟᱜ ᱪᱤᱛᱟᱹᱨ ᱦᱩᱭᱱᱟ ᱪᱮᱫᱟᱜ? ᱛᱮᱦᱮᱧ ᱡᱟᱦᱟᱸ ᱛᱤᱱᱟᱹᱜ ᱵᱚᱱ ᱩᱭᱦᱟᱹᱨᱟ, ᱵᱟᱝ ᱡᱟᱦᱟᱸ ᱛᱤᱱᱟᱹᱜ ᱵᱚᱱ ᱧᱮᱞᱮᱫᱼᱟ, ᱧᱮᱧᱮᱞᱤᱭᱟᱹ ᱯᱮᱲᱟ ᱦᱚᱲ ᱠᱚ ᱡᱟᱦᱟᱸ ᱛᱤᱱᱟᱹᱜ ᱠᱟᱛᱷᱟ ᱵᱚᱱ ᱟᱸᱡᱚᱢᱮᱫ ᱛᱟᱦᱮᱸᱱ, ᱛᱮᱦᱮᱧ ᱡᱟᱦᱟᱸ ᱛᱤᱱᱟᱹᱜ ᱜᱮᱵᱚᱱ ᱧᱮᱞ ᱟᱠᱟᱫᱼᱟ, ᱥᱮᱸᱜᱮᱞ ᱚᱵᱷᱤᱡᱟᱱ ᱢᱟᱹᱡᱷᱤ ᱵᱚᱫᱚᱞ, ᱢᱟᱱᱮ ᱡᱟᱦᱮᱨ ᱜᱟᱲ ᱨᱮ ᱥᱟᱞᱠᱷᱟᱱ ᱢᱩᱨᱢᱩᱣᱟᱜ ᱯᱷᱳᱴᱳ ᱥᱤᱫᱷᱟᱹ ᱟᱯᱮ ᱠᱚ ᱛᱟᱞᱟ ᱨᱮᱞᱮ ᱩᱫᱩᱜ ᱥᱚᱫᱚᱨᱮᱫᱼᱟ᱾ ᱡᱟᱦᱟᱸ ᱪᱤᱛᱟᱹᱨ ᱯᱮ ᱧᱮᱞᱟ, ᱫᱚ ᱢᱤᱫᱴᱟᱝ ᱡᱟᱦᱮᱨ ᱨᱮ, ᱡᱟᱦᱟᱸ ᱨᱮ ᱢᱤᱫᱴᱟᱝ ᱢᱮᱱᱫᱚ ᱫᱤᱠᱩ ᱵᱚᱸᱜᱟ ᱞᱮᱠᱟ ᱢᱤᱫᱴᱟᱝ ᱯᱟᱹᱪᱨᱤ ᱞᱮᱠᱟ ᱠᱚ ᱵᱮᱱᱟᱣ ᱟᱠᱟᱫ, ᱟᱨ ᱚᱸᱰᱮ ᱥᱟᱞᱠᱷᱟᱱ ᱢᱩᱨᱢᱩ ᱠᱚ ᱫᱚᱦᱚ ᱟᱠᱟᱫᱮᱭᱟ᱾ ᱦᱩᱞ ᱢᱟᱦᱟ ᱠᱚᱨᱮ ᱦᱚᱸ ᱱᱚᱝᱠᱟᱱᱟᱜ ᱪᱤᱛᱟᱹᱨ ᱧᱮᱞ ᱟᱠᱟᱱᱟ, ᱟᱨᱦᱚᱸ ᱟᱭᱢᱟ ᱜᱮ ᱱᱚᱝᱠᱟᱱᱟᱜ ᱛᱮᱦᱮᱧ ᱡᱟᱦᱮᱨ ᱜᱟᱲ ᱠᱚᱨᱮ ᱥᱟᱨᱱᱟ ᱫᱷᱚᱨᱚᱢ ᱨᱮᱱᱟᱜ ᱠᱟᱛᱷᱟ ᱨᱟᱠᱟᱵ ᱠᱟᱛᱮ, ᱦᱟᱥᱟ ᱵᱷᱟᱥᱟ ᱠᱟᱛᱷᱟ ᱢᱮᱱ ᱠᱟᱛᱮ ᱛᱮ ᱥᱮᱸᱜᱮᱞ ᱚᱵᱷᱤᱡᱟᱱ ᱨᱮᱱᱟᱜ ᱡᱟᱦᱟᱸ ᱞᱚᱜᱚ ᱢᱮᱱᱟᱜᱼᱟ, ᱚᱱᱟ ᱥᱤᱫᱷᱟᱹ ᱟᱭᱢᱟ ᱢᱤᱫ ᱵᱟᱨ ᱡᱟᱦᱮᱨ ᱠᱚᱨᱮ ᱥᱤᱫᱷᱟᱹ ᱵᱚᱱ ᱧᱮᱞ ᱫᱟᱲᱮᱭᱟᱜ ᱠᱟᱱᱟ᱾ ᱢᱟᱹᱡᱷᱤ ᱵᱚᱫᱚᱞ ᱨᱮᱱᱟᱜ ᱪᱤᱱᱛᱟᱹ ᱱᱤᱭᱟᱹ ᱥᱩᱨ ᱫᱤᱱ ᱨᱮ ᱢᱤᱫᱴᱟᱝ ᱟᱭᱢᱟ ᱡᱟᱭᱜᱟ ᱨᱮ ᱛᱮᱦᱮᱧ ᱚᱞ ᱵᱚᱱ ᱧᱮᱞᱮᱜᱼᱟ, ᱱᱚᱣᱟ ᱠᱚ ᱛᱤᱱᱟᱹᱜ ᱴᱷᱤᱠᱚᱜ ᱠᱟᱱᱟ᱾ ᱦᱟᱺᱰᱤ ᱵᱚᱱᱫ ᱨᱮᱱᱟᱜ ᱠᱟᱛᱷᱟ ᱥᱤᱫᱷᱟᱹ ᱵᱚᱱ ᱧᱮᱞᱮᱫ ᱛᱟᱦᱮᱸᱱ ᱡᱮ ᱦᱟᱺᱰᱤ ᱵᱟᱝ ᱵᱚᱱᱫᱟ ᱠᱟᱛᱮ ᱛᱮᱦᱮᱧ ᱵᱮᱨᱮᱞ ᱫᱟᱜ ᱵᱚᱱ ᱵᱚᱸᱜᱟᱭᱟ, ᱟᱨ ᱛᱮᱦᱮᱧ ᱩᱱᱠᱩ ᱡᱟᱦᱟᱸᱭ ᱥᱮᱸᱜᱮᱞ ᱚᱵᱷᱤᱡᱟᱱ ᱨᱮᱱ ᱡᱟᱦᱟᱸ ᱛᱤᱱᱟᱹᱜ ᱠᱟᱨᱡᱚᱠᱚᱨᱛᱟ ᱠᱚ ᱢᱮᱱᱟᱜ ᱠᱚᱣᱟ, ᱩᱱᱠᱩ ᱨᱮᱱ ᱮᱨᱟ ᱦᱚᱯᱚᱱ ᱠᱚ ᱦᱟᱺᱰᱤ ᱵᱷᱟᱹᱴᱤ ᱨᱮᱱᱟᱜ ᱪᱤᱛᱟᱹᱨ ᱵᱚᱱ ᱧᱮᱞ ᱫᱟᱲᱮᱭᱟᱜ ᱠᱟᱱᱟ᱾ ᱛᱮᱦᱮᱧ ᱱᱚᱣᱟ ᱠᱚ ᱛᱤᱱᱟᱹᱜ ᱴᱷᱤᱠᱚᱜ ᱠᱟᱱᱟ, ᱛᱤᱱᱟᱹᱜ ᱛᱮ ᱯᱷᱮᱨ ᱵᱮᱯᱟᱨ ᱨᱮ ᱱᱩᱠᱩ ᱨᱮᱱ ᱮᱨᱟ ᱢᱤᱥᱨᱟ ᱠᱚ ᱪᱮ ᱛᱮᱦᱮᱧ ᱵᱟᱹᱦᱩ ᱠᱚ ᱱᱚᱝᱠᱟ ᱵᱚᱱ ᱧᱮᱞ ᱫᱟᱲᱮᱭᱟᱠᱚ ᱠᱟᱱᱟ, ᱱᱩᱠᱩ ᱠᱚ ᱛᱤᱱᱟᱹᱜ ᱱᱚᱣᱟ ᱨᱮ ᱴᱷᱤᱠ ᱠᱟᱱᱟ, ᱱᱚᱣᱟ ᱠᱚ ᱥᱟᱱᱟᱢ ᱫᱤᱥᱚᱢ ᱦᱚᱲ ᱠᱚ ᱠᱚᱢᱮᱱᱴ ᱛᱟᱞᱟᱛᱮ ᱟᱞᱮ ᱯᱮ ᱵᱟᱲᱟᱭ ᱦᱚᱪᱚ ᱞᱮ᱾